ᱭᱟ, ᱦᱳᱭ, ᱞᱟᱹᱭ ᱟᱯᱮ ᱠᱟᱱ ᱫᱩᱧ, ᱚᱱᱟ ᱪᱷᱚᱠᱚ ᱥᱮᱫ ᱨᱮ ᱛᱟᱺᱜᱤ ᱦᱟᱛᱟᱲᱤᱧ ᱯᱮ, ᱪᱟᱞᱟᱜ ᱠᱟᱹᱱᱟᱹᱧ ᱱᱟᱦᱟᱜ᱾ ᱭᱟ, ᱵᱟᱝᱟ, ᱵᱟᱝᱟ, ᱚᱱᱠᱟ ᱵᱟᱹᱜᱤ ᱵᱟᱹᱜᱤ ᱫᱚ ᱵᱟᱝᱟ᱾ ᱭᱟ, ᱧᱮᱞ ᱯᱮ, ᱭᱟ, ᱥᱟᱶ ᱥᱟᱶ ᱵᱚᱱ ᱪᱟᱞᱟᱜᱼᱟ, ᱢᱮᱱᱠᱷᱟᱱ ᱩᱱᱤ ᱢᱟᱹᱞᱤᱠ ᱦᱚᱸ ᱪᱮᱫ ᱦᱚᱸ ᱵᱟᱭ ᱢᱮᱱ ᱫᱟᱲᱮᱭᱟᱵᱚᱱᱟ᱾ ᱟᱯᱮ ᱡᱩᱫᱤ ᱩᱱᱤ ᱢᱟᱹᱞᱤᱠ ᱴᱷᱮᱱ ᱯᱮ ᱥᱮᱴᱮᱨ ᱢᱟᱲᱟᱝᱚᱜᱼᱟ, ᱤᱱᱟᱹ ᱯᱚᱨᱮ ᱤᱧ ᱛᱟᱭᱚᱢ ᱛᱤᱧ ᱥᱮᱴᱮᱨᱚᱜᱼᱟ, ᱢᱮᱱᱠᱷᱟᱱ ᱩᱱᱤ ᱱᱟᱦᱟᱜ ᱤᱧ ᱠᱷᱟᱨᱟᱯ ᱵᱟᱭ ᱵᱷᱟᱹᱵᱤᱭᱤᱧᱟ, ᱩᱱᱤ ᱟᱨ ᱫᱩᱥᱨᱟᱹ ᱠᱷᱚᱱ ᱦᱚᱸ ᱠᱟᱹᱢᱤ ᱵᱟᱭ ᱵᱷᱮᱡᱟᱭᱤᱧᱟ᱾ ᱦᱳᱭ, ᱚᱱᱟᱛᱤᱧ ᱞᱟᱹᱭ ᱟᱯᱮ ᱠᱟᱱᱟ, ᱥᱮᱴᱮᱨᱚᱜ ᱠᱟᱱᱟ ᱵᱚᱱ ᱠᱷᱟᱱ ᱢᱤᱫ ᱛᱮᱵᱚᱱ ᱥᱮᱴᱮᱨᱚᱜᱼᱟ, ᱚᱱᱛᱮ ᱨᱮ ᱛᱟᱺᱜᱤ ᱦᱟᱛᱟᱲᱤᱧ ᱯᱮ᱾ ᱦᱳᱭ, ᱱᱚᱜᱼᱚᱭ ᱫᱟᱠᱟ ᱠᱚ ᱥᱟᱸᱵᱟᱣ ᱦᱩᱭ ᱟᱠᱟᱱ, ᱱᱚᱜᱼᱚᱭ ᱱᱤᱛᱚᱜ ᱜᱮ ᱱᱟᱦᱟᱜ ᱤᱧ ᱩᱰᱩᱠᱚᱜ ᱠᱟᱱᱟ ᱱᱟᱦᱟᱜ᱾ ᱦᱳᱭ, ᱦᱳᱭ᱾ ᱮ ᱜᱳ, ᱭᱟ, ᱞᱚᱜᱚᱱ ᱚᱠᱟᱭᱮᱱᱟᱢ? ᱦᱳᱭ, ᱭᱟ, ᱦᱳᱭ, ᱥᱮᱴᱮᱨᱚᱜ ᱠᱟᱹᱱᱟᱹᱧ ᱱᱟᱦᱟᱜ, ᱛᱟᱺᱜᱤ ᱦᱟᱛᱟᱲᱤᱧ ᱯᱮ, ᱛᱟᱺᱜᱤ ᱦᱟᱛᱟᱲᱤᱧ ᱯᱮ᱾ ᱦᱳᱭ, ᱦᱳᱭ, ᱟᱞᱚᱯᱮ ᱢᱟᱲᱟᱝ ᱦᱟᱛᱟᱲᱚᱜᱼᱟ, ᱢᱤᱫ ᱛᱮᱵᱚᱱ ᱪᱟᱞᱟᱜᱼᱟ᱾ ᱦᱳᱭ, ᱦᱳᱭ᱾ ᱮ ᱜᱳ, ᱭᱟ, ᱢᱟ, ᱫᱟᱠᱟ ᱥᱟᱸᱵᱟᱣ ᱦᱩᱭᱩᱜᱼᱟ ᱥᱮ ᱵᱟᱢ ᱥᱟᱸᱵᱟᱣ ᱦᱩᱭᱩᱜᱼᱟ, ᱞᱟᱹᱭ ᱢᱮᱥᱮ? ᱦᱮᱸ? ᱱᱚᱜᱼᱚᱭ ᱫᱚ, ᱱᱚᱜᱼᱚᱭ ᱫᱚ᱾ ᱟᱢ ᱫᱚ ᱪᱮᱫ ᱤᱧ ᱞᱟᱹᱭᱟᱢᱟ? ᱩᱱᱠᱩ ᱡᱚᱴᱟᱣ ᱠᱚ ᱡᱚᱛᱚ ᱠᱚ ᱢᱟᱲᱟᱝ ᱪᱟᱵᱟ ᱦᱩᱭ ᱠᱟᱱᱟ ᱪᱷᱚᱠᱚ ᱥᱮᱫ᱾ ᱮ ᱜᱳ, ᱵᱟᱠᱚ ᱵᱟᱹᱜᱤᱭᱟᱢᱟ ᱱᱟᱦᱟᱜ᱾ ᱭᱟ ᱢᱟ, ᱪᱤᱠᱟᱹ ᱞᱮᱠᱟᱨᱮ ᱵᱟᱠᱚ ᱵᱟᱹᱜᱤᱭᱟᱹᱧᱟ ᱞᱟᱹᱭ ᱢᱮᱥᱮ? ᱪᱤᱠᱟᱹ ᱞᱮᱠᱟᱨᱮ ᱵᱟᱠᱚ ᱵᱟᱹᱜᱤᱭᱟᱹᱧᱟ? ᱭᱟ, ᱩᱱᱠᱩ ᱫᱚ ᱠᱟᱹᱢᱤ ᱨᱮᱱᱟᱜ ᱫᱟᱭᱤᱛᱛᱚ ᱢᱮᱱᱟᱜ ᱟᱠᱟᱫ ᱛᱟᱠᱚᱣᱟ᱾ ᱟᱨ ᱟᱢᱮᱢ ᱞᱟᱹᱭᱮᱜᱼᱟ ᱡᱮ ᱵᱟᱠᱚ ᱵᱟᱹᱜᱤᱭᱟᱹᱧᱟ᱾ ᱡᱩᱫᱤ ᱦᱚᱸᱠᱚ ᱵᱟᱹᱜᱤ ᱮᱢᱟᱱ ᱦᱚᱴᱚᱣᱟᱫᱤᱧᱟ ᱢᱮᱠᱷᱟᱱ, ᱢᱟᱥᱮ, ᱚᱸᱰᱮ ᱡᱩᱫᱤ ᱢᱟᱹᱞᱤᱠ ᱴᱷᱮᱱ ᱠᱚ ᱥᱮᱴᱮᱨᱚᱜᱼᱟ ᱢᱮᱠᱷᱟᱱ ᱦᱟᱸᱜ, ᱴᱷᱤᱠ ᱮᱱᱟ, ᱴᱷᱤᱠ ᱮᱱᱟ, ᱤᱧ ᱜᱟᱯᱟ ᱠᱷᱚᱱ ᱩᱱᱤ ᱢᱟᱹᱞᱤᱠ ᱮ ᱞᱟᱹᱭᱟ, "ᱵᱟᱝᱟ, ᱟᱢ ᱫᱚ ᱠᱟᱹᱢᱤ ᱟᱞᱚᱢ ᱦᱤᱡᱩᱜᱼᱟ, ᱪᱮᱫᱟᱜ ᱥᱮ ᱟᱢ ᱫᱚ ᱛᱟᱭᱚᱢ ᱛᱮᱢ ᱦᱤᱡᱩᱜ ᱠᱟᱱᱟ", ᱵᱟᱲᱟᱭ ᱠᱮᱫᱟᱢ? ᱚᱱᱟᱛᱤᱧ ᱞᱟᱹᱭᱟ, ᱠᱟᱹᱢᱤ ᱫᱚ ᱴᱷᱤᱠ ᱥᱚᱢᱚᱭ ᱨᱮᱠᱚ ᱪᱟᱞᱟᱜᱼᱟ, ᱵᱟᱲᱟᱭ ᱠᱮᱫᱟᱢ? ᱟᱢ ᱫᱚ ᱠᱟᱹᱢᱤ ᱤᱫᱤ ᱠᱟᱛᱮ ᱵᱟᱢ ᱵᱩᱡᱷᱟᱹᱣ ᱜᱚᱫ ᱠᱟᱜᱼᱟ᱾ ᱧᱮᱞ ᱢᱮ, ᱢᱤᱫᱴᱤᱡ ᱢᱟᱹᱞᱤᱠ ᱡᱩᱫᱤ ᱠᱟᱹᱢᱤ ᱦᱚᱦᱚᱣᱟᱢ ᱠᱟᱱᱟ ᱢᱮᱱᱠᱷᱟᱱ, ᱩᱱᱤ ᱡᱩᱫᱤ ᱠᱟᱹᱢᱤ ᱞᱮᱠᱟ ᱡᱩᱫᱤ ᱠᱟᱹᱢᱤ ᱵᱟᱢ ᱫᱮᱠᱷᱟᱣ ᱟᱫᱮᱭᱟ, ᱛᱚᱵᱮ ᱛᱟᱭᱚᱢ ᱵᱤᱫᱟᱹᱞ ᱩᱱᱤ ᱫᱚ ᱵᱟᱭ ᱦᱚᱦᱚᱣᱟᱢᱟ᱾ ᱚᱱᱟ ᱠᱷᱟᱹᱛᱤᱨ ᱡᱟᱦᱟᱸᱭ ᱴᱷᱮᱱᱮᱢ ᱠᱟᱹᱢᱤᱭᱟ ᱥᱮ, ᱩᱱᱤ ᱢᱟᱹᱞᱤᱠ ᱫᱚ ᱠᱟᱹᱢᱤ ᱫᱮᱠᱷᱟᱣᱟᱭ ᱢᱮ, ᱤᱱᱟᱹ ᱠᱷᱟᱱ ᱡᱟᱦᱟᱸ ᱛᱤᱥ ᱵᱟᱝ ᱡᱟᱦᱟᱸ ᱛᱤᱥ ᱯᱟᱱᱛᱮ ᱧᱟᱢ ᱠᱟᱛᱮ ᱩᱱᱤ ᱠᱟᱹᱢᱤ ᱤᱫᱤ ᱢᱮ ᱜᱮ᱾ ᱵᱩᱡᱷᱟᱹᱣ ᱠᱮᱜᱼᱟᱢ? ᱠᱟᱹᱢᱤ ᱫᱚ ᱚᱱᱠᱟᱱ ᱡᱤᱱᱤᱥ ᱠᱟᱱᱟ᱾ ᱟᱢ ᱢᱟ ᱠᱷᱟᱹᱞᱤ ᱞᱚᱜᱚᱱ ᱜᱮ ᱵᱟᱢ ᱞᱚᱜᱚᱱᱚᱜ ᱛᱟᱞᱟᱝ ᱫᱚ᱾ ᱦᱳᱭ, ᱵᱟᱰᱟᱭ ᱫᱟᱲᱮᱭᱟᱜ ᱠᱟᱱ ᱜᱮᱭᱟ ᱱᱤ, ᱛᱤᱱᱟᱹᱜ ᱡᱳᱨᱮᱢ ᱞᱚᱜᱚᱱᱚᱜ ᱠᱟᱱᱟ ᱱᱤ᱾ ᱦᱮᱱᱟᱝ ᱠᱷᱚᱱ ᱫᱚ ᱠᱷᱩᱵᱮᱢ ᱞᱚᱜᱚᱱᱚᱜ ᱠᱟᱱᱟ ᱟᱨ ᱱᱤᱛᱚᱜ ᱠᱷᱟᱱ ᱫᱚ ᱠᱟᱴᱟ ᱪᱮᱛᱟᱱ ᱠᱟᱴᱟ ᱞᱟᱫᱮ ᱠᱟᱛᱮᱢ ᱫᱩᱲᱩᱵ ᱜᱚᱫ ᱟᱠᱟᱱᱟ ᱱᱤ ᱵᱟ? ᱤᱭᱟ, ᱥᱟᱹᱨᱤ ᱜᱮᱛᱚ᱾ ᱮ ᱜᱚ, ᱢᱟ ᱛᱚᱵᱮ, ᱢᱟ ᱛᱚᱵᱮᱧ ᱪᱟᱞᱟᱜ ᱠᱟᱱᱟ, ᱦᱳᱭ᱾ ᱫᱟᱠᱟᱢ ᱥᱟᱢᱵᱟᱣ ᱠᱟᱣᱫᱤᱧᱟ ᱛᱚ? ᱫᱟᱠᱟ ᱠᱚᱢ ᱥᱟᱢᱵᱟᱣ ᱠᱟᱣᱫᱤᱧᱟ, ᱩᱛᱩ ᱠᱚᱢ ᱥᱟᱢᱵᱟᱣ ᱥᱟᱢᱵᱟᱣ ᱠᱟᱜ ᱪᱮᱛᱟ? ᱚ, ᱴᱷᱤᱠ ᱜᱮᱭᱟ ᱛᱚᱵᱮ᱾ ᱢᱟ ᱛᱚᱵᱮᱧ ᱪᱟᱞᱟᱜ ᱠᱟᱱᱟ, ᱦᱳᱭ᱾ ᱦᱟᱯᱮ ᱤᱧ ᱞᱮᱴᱮᱱᱟ ᱪᱮᱛᱟᱭᱟ᱾ ᱮᱛᱮᱱᱟ ᱢᱟᱥᱮ ᱱᱩᱭ ᱦᱚᱲ ᱧᱮᱞᱮ ᱢᱮ, ᱮᱱᱟᱱ ᱫᱚ ᱠᱷᱟᱹᱞᱤ ᱤᱧ ᱫᱟᱠᱟ ᱟᱹᱣᱨᱤᱧ ᱥᱟᱢᱵᱟᱣ ᱠᱷᱚᱱᱟᱜ ᱜᱮ ᱠᱷᱟᱹᱞᱤ ᱪᱟᱣᱸᱫᱟ ᱪᱟᱣᱸᱫᱤ ᱦᱚᱦᱚᱭᱮᱜᱼᱟ, ᱮᱜᱳᱢ ᱚᱠᱟᱭᱮᱱᱟ ᱠᱷᱟᱹᱞᱤ ᱜᱩᱡᱩᱜᱤᱡ ᱞᱮᱠᱟ᱾ ᱟᱨ ᱱᱤᱛᱚᱜ ᱫᱟᱠᱟᱧ ᱟᱹᱜᱩᱣᱟᱫᱮ ᱠᱷᱟᱱ ᱱᱟᱯᱟᱭᱮᱱᱟ, ᱠᱟᱴᱟ ᱪᱮᱛᱟᱱ ᱠᱟᱴᱟᱭ ᱞᱟᱫᱮ ᱠᱮᱫ ᱛᱮ ᱤᱧ ᱱᱟ ᱵᱷᱟᱥᱚᱬᱮ ᱟᱸᱡᱚᱢᱟᱹᱧ ᱠᱟᱱᱟ ᱱᱤ᱾ ᱦᱟᱯᱮ ᱤᱧ ᱦᱚᱸᱧ ᱪᱟᱞᱟᱣ ᱞᱮᱱ ᱜᱮ, ᱫᱟᱠᱟ ᱠᱚᱧ ᱡᱚᱢ ᱞᱮᱜᱮ᱾ ᱵᱟᱝᱟ᱾ ᱦᱤᱡᱩᱜ ᱟᱹᱠᱤᱱ ᱢᱮᱱᱠᱷᱟᱱ ᱫᱚ ᱜᱟᱱᱚᱜᱼᱟ, ᱟᱨ ᱵᱟᱝᱠᱷᱟᱱ ᱱᱚᱰᱮ ᱟᱹᱰᱤ ᱡᱳᱨᱤᱧ ᱦᱚᱨᱭᱟᱲᱚᱜ ᱫᱚ᱾ ᱥᱟᱹᱨᱤ ᱢᱟ ᱥᱟᱹᱨᱤ ᱠᱟᱛᱷᱟ ᱜᱮᱭᱟ, ᱫᱟᱠᱟ ᱠᱚ ᱪᱚᱸᱫᱟ ᱦᱩᱭᱩᱜᱼᱟ, ᱩᱛᱩ ᱠᱚ ᱪᱚᱸᱫᱟ ᱦᱩᱭᱩᱜᱼᱟ, ᱟᱨᱚ ᱫᱟᱜ ᱠᱚᱧ ᱩᱰᱩᱠ ᱟᱠᱚᱣᱟ᱾ ᱩᱱᱟᱹᱜ ᱠᱟᱹᱢᱤ ᱫᱚ ᱤᱧ ᱫᱚ ᱵᱟᱹᱧ ᱫᱟᱲᱮᱭᱟᱜᱼᱟ, ᱵᱟᱝ ᱜᱟᱱᱚᱜ ᱜᱮᱭᱟ᱾ ᱢᱟᱹᱭ ᱟᱨ ᱡᱟᱶᱟᱭ ᱴᱷᱮᱱᱤᱧ ᱪᱟᱞᱟᱜᱼᱟ, ᱟᱨ ᱢᱟᱹᱭ ᱟᱨ ᱡᱟᱶᱟᱭ ᱛᱟᱹᱠᱤᱱᱤᱧ ᱟᱹᱜᱩ ᱠᱤᱱᱟ᱾ ᱭᱟ, ᱵᱟᱠᱷᱟᱱ ᱱᱚᱣᱟ ᱫᱷᱩᱞᱟᱹᱴ ᱦᱤᱞᱳᱜ ᱢᱟ ᱱᱟ ᱟᱹᱰᱤ ᱡᱳᱨᱤᱧ ᱦᱚᱨᱭᱟᱲᱚᱜ ᱫᱚ᱾ ᱢᱟᱥᱮ, ᱢᱟᱥᱮ, ᱤᱧ ᱦᱟᱲᱟᱢ ᱦᱚᱲ, ᱦᱟᱱᱮ ᱟᱨᱚ ᱯᱮᱲᱟ ᱠᱚᱠᱚ ᱦᱤᱡᱩᱜ ᱠᱷᱟᱱ ᱦᱟᱺᱰᱤ ᱠᱚ ᱱᱟ ᱤᱧ, ᱵᱟᱝᱟ, ᱵᱟᱝᱟ, ᱦᱟᱺᱰᱤ ᱠᱚ ᱵᱚᱰᱚᱡ ᱦᱩᱭᱩᱜᱼᱟ, ᱫᱟᱠᱟ ᱩᱛᱩ ᱠᱚ ᱪᱚᱸᱫᱟ ᱦᱩᱭᱩᱜᱼᱟ, ᱡᱟᱶᱟᱭ ᱛᱟᱹᱠᱤᱱᱤᱧ ᱟᱹᱜᱩ ᱞᱮᱠᱤᱱ ᱠᱷᱟᱱ, ᱢᱟᱹᱭ ᱚᱱᱟ ᱠᱚ ᱫᱟᱠᱟ ᱩᱛᱩ ᱠᱚ ᱪᱚᱸᱫᱟ ᱵᱟᱲᱟᱭᱟ᱾ ᱴᱷᱤᱠ ᱠᱟᱛᱷᱟ, ᱢᱟᱹᱭ ᱟᱨ ᱡᱟᱶᱟᱭ ᱜᱤᱧ ᱟᱹᱜᱩ ᱠᱤᱱᱟ, ᱤᱱᱟᱹ ᱠᱷᱟᱱ ᱫᱚ ᱜᱟᱱᱚᱜᱼᱟ᱾ ᱦᱳᱭ, ᱦᱟᱯᱮ, ᱛᱮᱦᱮᱧ ᱫᱚ ᱵᱟᱹᱧ ᱪᱟᱞᱟᱜᱼᱟ, ᱜᱟᱯᱟ ᱥᱮᱛᱟᱜ ᱞᱮᱱ ᱜᱮ᱾ ᱜᱟᱯᱟ ᱥᱮᱛᱟᱜ ᱨᱤᱧ ᱪᱟᱞᱟᱜᱼᱟ ᱡᱟᱶᱟᱭ ᱟᱨ ᱢᱟᱹᱭ ᱛᱟᱹᱠᱤᱱ ᱴᱷᱮᱱ ᱫᱚ᱾ ᱮ ᱢᱟᱹᱭ, ᱢᱟᱹᱭ᱾ ᱦᱚᱸ ᱵᱟ᱾ ᱢᱟ᱾ ᱮ, ᱵᱟᱢ ᱦᱮᱡ ᱮᱱᱟ ᱵᱟ? ᱮ ᱢᱟᱹᱭ, ᱦᱳᱭ ᱦᱮᱡ ᱮᱱᱟ᱾ ᱮ ᱵᱟ, ᱢᱟ, ᱢᱟ, ᱱᱚᱣᱟ ᱯᱟᱨᱠᱚᱢ ᱥᱮᱫ ᱨᱮᱜᱮ ᱫᱩᱲᱩᱵ᱾ ᱦᱳᱭ ᱢᱟᱹᱭ, ᱦᱳᱭ ᱫᱩᱲᱩᱵ ᱠᱟᱱᱟ᱾ ᱮ ᱢᱟᱹᱭ᱾ ᱦᱚᱸ ᱵᱟ᱾ ᱟᱢ ᱫᱚᱢ ᱥᱚᱡᱚᱜ ᱠᱟᱱᱟ ᱵᱟ? ᱵᱟ, ᱦᱳᱭ, ᱟᱫᱚ ᱠᱟᱹᱢᱤ ᱠᱚᱧ ᱪᱟᱵᱟ ᱟᱠᱟᱫ ᱛᱮ ᱟᱫᱚᱧ ᱢᱮᱱᱮᱫᱼᱟ ᱦᱟᱯᱮ ᱥᱚᱡᱽ ᱧᱚᱜ ᱞᱮᱱ ᱜᱮ᱾ ᱚ ᱦᱚᱸ, ᱤᱧᱤᱧ ᱞᱟᱹᱭᱮᱫᱼᱟ ᱯᱟᱞᱮ ᱚᱠᱟ ᱛᱮᱪᱚ ᱵᱤᱱ ᱪᱟᱞᱟᱜ ᱞᱟᱹᱜᱤᱫ ᱡᱟᱶᱟᱭ ᱛᱟᱹᱵᱤᱱ ᱫᱚ᱾ ᱮ ᱵᱟ, ᱵᱟᱝᱟ, ᱪᱟᱞᱟᱣ ᱠᱚᱫᱚ ᱚᱠᱟ ᱥᱮᱱ ᱦᱚᱸ ᱵᱟᱝᱟ, ᱱᱚᱝᱠᱟ ᱜᱤᱧ ᱥᱚᱡᱚᱜ ᱠᱟᱱ ᱛᱟᱦᱮᱸᱫ᱾ ᱮ ᱵᱟ, ᱢᱟ ᱫᱩᱲᱩᱵ ᱦᱟᱛᱟᱲᱚᱜ ᱢᱮ ᱛᱚᱵᱮ, ᱞᱚᱴᱟ ᱫᱟᱜ ᱠᱚᱧ ᱟᱹᱜᱩ ᱞᱮᱜᱮ᱾ ᱚ ᱦᱚᱸ, ᱦᱳᱭ, ᱦᱳᱭ, ᱫᱩ ᱢᱟᱹᱭ, ᱟᱹᱜᱩᱭ ᱢᱮ ᱫᱩ᱾ ᱡᱟᱦᱟᱸᱧ ᱯᱚᱨᱚᱠᱮᱜᱼᱟ, ᱠᱩᱲᱤ ᱜᱤᱫᱽᱨᱟᱹ ᱛᱤᱧ ᱫᱚ ᱱᱟᱯᱟᱭ ᱨᱮᱜᱮ ᱯᱟᱞᱮ ᱢᱮᱱᱟᱜ ᱟᱠᱟᱫᱮᱭᱟ᱾ ᱱᱟᱯᱟᱭ ᱨᱮᱜᱮ ᱭᱳ ᱛᱟᱦᱮᱸ ᱠᱚᱜ ᱢᱮ, ᱱᱚᱝᱠᱟ ᱜᱮ ᱱᱟᱯᱟᱭ ᱨᱮᱜᱮ ᱞᱟᱸᱫᱟ ᱡᱚᱝ, ᱨᱟᱹᱥᱠᱟᱹ ᱡᱚᱝ ᱨᱮᱜᱮ ᱛᱟᱦᱮᱸ ᱠᱚᱜ ᱢᱮ᱾ ᱟᱢ ᱡᱩᱫᱤᱢ ᱫᱩᱠ ᱦᱟᱨᱠᱮᱛ ᱨᱮᱢ ᱛᱟᱦᱮᱱᱟ, ᱢᱮᱱᱠᱷᱟᱱ ᱤᱧ ᱟᱢ ᱡᱟᱱᱟᱢ ᱵᱟᱵᱟ ᱠᱟᱹᱱᱟᱹᱧ, ᱤᱧ ᱦᱚᱸ ᱢᱟᱥᱮ ᱪᱤᱠᱟᱹ ᱛᱮᱫᱚ ᱨᱟᱹᱥᱠᱟᱹ ᱨᱤᱧ ᱛᱟᱦᱮᱱᱟ? ᱟᱨ ᱱᱚᱰᱮ ᱢᱟᱹᱭ ᱛᱟᱹᱠᱤᱱ ᱴᱷᱮᱱᱤᱧ ᱦᱮᱡ ᱟᱠᱟᱱᱟ, ᱡᱟᱶᱟᱭ ᱠᱚᱲᱟ ᱢᱟ ᱚᱠᱟᱭᱮᱱ ᱪᱚ ᱵᱟᱹᱧ ᱧᱮᱞᱟᱢᱮ ᱠᱟᱱ᱾ ᱛᱮᱦᱮᱧ ᱫᱚᱧ ᱛᱟᱦᱮᱸ ᱵᱟᱥᱟᱜᱼᱟ, ᱟᱫᱚ ᱜᱟᱯᱟ ᱠᱚᱛᱮ ᱫᱚ ᱢᱟᱹᱭ ᱠᱚ ᱡᱟᱶᱟᱭ ᱠᱚ ᱤᱫᱤ ᱠᱟᱛᱮ ᱦᱟᱸᱰᱮ ᱟᱞᱮ ᱚᱲᱟᱜ ᱛᱮᱞᱮ ᱨᱩᱣᱟᱹᱲᱟ᱾ ᱮ ᱵᱟᱵᱟ᱾ ᱮ ᱵᱟᱵᱟ, ᱡᱟᱸᱜᱟ ᱠᱚ ᱟᱹᱨᱩᱵᱚᱜ ᱢᱮ᱾ ᱦᱳᱭ ᱢᱟᱹᱭ, ᱦᱳᱭ, ᱟᱹᱨᱩᱵ ᱦᱤᱡᱩᱜ ᱠᱟᱱᱟ, ᱦᱳᱭ᱾ ᱮᱛᱮᱭᱟ ᱢᱟᱭᱟ, ᱢᱟᱭᱟ᱾ ᱭᱟ, ᱱᱚᱣᱟ ᱫᱚ ᱞᱚᱴᱟ ᱥᱮ ᱜᱷᱟᱜᱽᱨᱟ? ᱟᱭᱳ ᱨᱮ ᱢᱟ᱾ ᱭᱟ, ᱱᱩᱭ ᱠᱩᱲᱤ ᱜᱤᱫᱽᱨᱟᱹ ᱛᱤᱧ ᱫᱚᱭ ᱚᱠᱟ ᱞᱮᱠᱟ ᱟᱠᱟᱱᱟ? ᱭᱟ, ᱞᱚᱴᱟ ᱫᱟᱜ ᱵᱷᱟᱹᱵᱤ ᱠᱟᱛᱮ ᱱᱚᱣᱟ ᱜᱷᱟᱜᱽᱨᱟ ᱫᱟᱜ ᱩᱰᱩᱠ ᱠᱟᱹᱫᱤᱧ ᱫᱚ᱾ ᱟᱹᱰᱤ ᱞᱟᱡᱟᱣ ᱜᱮᱢ ᱵᱩᱡᱷᱟᱹᱣᱟ᱾ ᱪᱤ, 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 ᱪᱤ᱾ ᱭᱟ, ᱡᱟᱦᱟᱸᱭ ᱠᱚᱠᱚ ᱧᱮᱞ ᱮᱢᱟᱱᱟ, ᱦᱟᱯᱮ ᱱᱚᱣᱟ ᱫᱚ ᱱᱚᱛᱮ ᱥᱟᱦᱟ ᱦᱟᱛᱟᱲ ᱠᱟᱜ ᱜᱮ᱾ ᱱᱩᱭ ᱠᱩᱲᱤ ᱜᱤᱫᱽᱨᱟᱹ ᱫᱚ ᱢᱟᱥᱮ ᱦᱟᱱᱮ ᱞᱚᱴᱟ ᱫᱟᱜ ᱵᱟᱹᱜᱤ ᱠᱟᱛᱮ ᱦᱟᱱᱮ ᱜᱷᱟᱜᱽᱨᱟ ᱫᱟᱜ ᱮ ᱟᱹᱜᱩ ᱠᱟᱹᱣᱫᱤᱧᱟ᱾ ᱭᱟ, ᱡᱟᱦᱟᱸᱭ ᱦᱚᱲ ᱠᱚᱠᱚ ᱧᱮᱞᱤᱧ ᱠᱚᱜᱼᱟ ᱢᱮᱱᱠᱷᱟᱱ ᱦᱚᱯᱚᱱ ᱮᱨᱟ ᱛᱤᱧ ᱢᱮ ᱟᱹᱰᱤ ᱡᱳᱨ ᱠᱚ ᱞᱟᱸᱫᱟᱭ ᱠᱚᱜ ᱫᱚ᱾ ᱪᱤ, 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 ᱪᱤ᱾ ᱢᱮᱛᱟᱭ ᱠᱚᱜᱼᱟ ᱠᱚ ᱦᱟᱹᱱᱤ ᱟᱡ ᱵᱟᱵᱟ ᱫᱚ ᱞᱚᱴᱟ ᱫᱟᱜ ᱵᱟᱹᱜᱤ ᱠᱟᱛᱮ ᱜᱷᱟᱜᱽᱨᱟ ᱫᱟᱜ ᱩᱰᱩᱠ ᱠᱟᱫᱮ᱾ ᱟᱡ ᱢᱟᱠᱚ ᱞᱟᱸᱫᱟ ᱢᱟᱠᱚ ᱞᱟᱸᱫᱟᱭ ᱠᱚᱜᱼᱟ, ᱟᱨᱦᱚᱸ ᱵᱟᱞᱟ ᱠᱩᱲᱤ ᱠᱚᱭᱟ ᱠᱚ ᱧᱮᱞᱤᱧ ᱠᱚᱜᱼᱟ ᱢᱮᱱᱠᱷᱟᱱ ᱤᱧ ᱦᱚᱸᱭᱟ ᱠᱚ ᱞᱟᱸᱫᱟᱭ ᱠᱚᱜ ᱫᱚ᱾ ᱪᱤ, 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 ᱪᱤ᱾ ᱟᱹᱰᱤ ᱞᱟᱡᱟᱣ ᱮᱢ ᱵᱩᱡᱷᱟᱹᱣᱟ᱾ ᱚ ᱦᱚ, ᱱᱤᱛᱚᱜ ᱫᱚᱧ ᱴᱷᱤᱠᱟᱹ ᱠᱮᱜᱼᱟ᱾ ᱦᱚᱯᱚᱱ ᱮᱨᱟ ᱛᱤᱧ ᱫᱚ ᱪᱮᱫᱟᱜ ᱚᱲᱟᱜ ᱫᱚᱭ ᱵᱚᱞᱚ ᱨᱩᱣᱟᱹᱲ ᱟᱠᱟᱱᱟ᱾ ᱤᱭᱟ, ᱞᱚᱴᱟ ᱫᱟᱜ ᱟᱹᱜᱩᱭᱟ ᱫᱷᱩᱲᱟᱹ ᱫᱚ ᱵᱚᱞᱚ ᱟᱠᱟᱱᱟ᱾ ᱦᱟᱯᱮ, ᱛᱤᱱᱨᱮ ᱟᱹᱜᱩᱣᱟᱹᱧ ᱠᱟᱱᱟ, ᱛᱟᱺᱜᱤ ᱦᱟᱛᱟᱲ ᱠᱟᱭ ᱜᱮ᱾ ᱭᱟ ᱢᱟ, ᱱᱤᱛ ᱦᱚᱸ ᱭᱟ ᱠᱩᱲᱤ ᱜᱤᱫᱽᱨᱟᱹ ᱢᱟ ᱞᱚᱴᱟ ᱫᱟᱜ ᱟᱹᱜᱩ ᱠᱟᱛᱮ ᱢᱟ ᱵᱟᱭ ᱦᱮᱡ ᱞᱮᱱ ᱫᱚ᱾ ᱪᱮᱫ ᱮ ᱪᱤᱠᱟᱹᱭᱮᱫᱼᱟ? ᱱᱚᱱᱛᱮ ᱥᱟᱲᱟ ᱦᱟᱺᱰᱤ ᱦᱚᱸ ᱛᱤᱱᱟᱹᱜ ᱤᱧ ᱧᱩ ᱞᱮᱜᱼᱟ, ᱚᱱᱟ ᱦᱚᱸ ᱚᱡᱽᱨᱟ ᱪᱟᱵᱟᱭᱮᱱ ᱛᱤᱧᱟ᱾ ᱟᱨ ᱱᱤᱛᱚᱜ ᱢᱟ ᱫᱟᱠᱟ ᱨᱮᱸᱜᱮᱡ ᱤᱧ ᱠᱟᱱᱟ᱾ ᱱᱩᱭ ᱠᱩᱲᱤ ᱜᱤᱫᱽᱨᱟᱹ ᱦᱟᱹᱱᱤ ᱩᱰᱩᱠ ᱦᱤᱡᱩᱜ ᱠᱟᱱᱟᱭ ᱭᱟ, ᱞᱚᱴᱟ ᱫᱟᱜ ᱱᱤᱛ ᱫᱚᱭ ᱟᱹᱜᱩᱣᱟᱹᱧ ᱠᱟᱱᱟ᱾ ᱮ ᱵᱟᱝ ᱢᱟ, ᱟᱢ ᱫᱚ ᱱᱤᱛ ᱦᱚᱸᱢ ᱫᱩᱲᱩᱵ ᱟᱠᱟᱱ ᱜᱮᱭᱟ, ᱟᱹᱨᱩᱵ ᱠᱟᱛᱮ ᱵᱟᱢ ᱵᱚᱞᱚᱱ ᱠᱟᱱᱟ? ᱟᱹᱨᱩᱵ ᱠᱟᱛᱮ? ᱮ ᱢᱟᱹᱭ, ᱟᱫᱚ ᱫᱟᱜ ᱨᱮ ᱠᱷᱚᱱ ᱟᱹᱨᱩᱵ ᱠᱟᱛᱮᱧ ᱵᱚᱞᱚᱱᱟ? ᱞᱚᱴᱟ ᱫᱟᱜ ᱫᱚ ᱵᱟᱢ ᱮᱢᱟᱹᱧᱟ? ᱮ ᱵᱟᱝ ᱢᱟ, ᱞᱚᱴᱟ ᱫᱟᱜ ᱢᱟᱧ ᱟᱹᱜᱩᱣᱟᱫ ᱢᱮ ᱛᱟᱦᱮᱸᱫ ᱫᱚ, ᱚᱠᱟ ᱠᱮᱜ ᱟᱢ? ᱞᱚᱴᱟ ᱫᱟᱜ ᱮᱢ ᱟᱹᱜᱩᱣᱟᱫᱤᱧ ᱛᱟᱦᱮᱸᱫ? ᱦᱳᱭ᱾ ᱮ ᱢᱟᱹᱭ, ᱱᱚᱣᱟ ᱫᱚ ᱞᱚᱴᱟ? ᱮ ᱵᱟ, ᱦᱳᱭ᱾ ᱪᱤ, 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 ᱟᱹᱰᱤ ᱞᱟᱡᱟᱣ ᱮᱢ ᱵᱩᱡᱷᱟᱹᱣᱟ᱾ ᱮ ᱢᱟᱹᱭ, ᱤᱧᱤᱧ ᱞᱟᱹᱭᱮᱫᱼᱟ ᱪᱮᱫ ᱪᱚ, ᱱᱚᱣᱟ ᱫᱚ ᱞᱚᱴᱟ ᱫᱚ ᱵᱟᱝ ᱠᱟᱱᱟ, ᱜᱷᱟᱜᱽᱨᱟ ᱠᱟᱱᱟ᱾ ᱚᱱᱟ ᱠᱷᱟᱹᱛᱤᱨ ᱤᱧ ᱢᱤᱫ ᱫᱷᱟᱨᱮ ᱞᱮᱜᱼᱟ᱾ ᱮ ᱵᱟᱵᱟ, ᱚᱱᱟ ᱞᱚᱴᱟ ᱜᱮ? ᱚ, ᱞᱚᱴᱟ ᱜᱮ ᱵᱟ᱾ ᱦᱳᱭ, ᱦᱳᱭ, ᱫᱩ, ᱫᱩ, ᱚᱲᱟᱜ ᱥᱮᱱ ᱵᱚᱞᱚᱱ ᱢᱮ, ᱫᱟᱠᱟ ᱠᱚ ᱢᱟᱹᱰᱤ ᱠᱚ ᱞᱩᱭ ᱢᱮ᱾ ᱦᱳᱭ, ᱟᱹᱨᱩᱵ ᱦᱤᱡᱩᱜ ᱠᱟᱹᱱᱟᱹᱧ᱾ ᱮ ᱦᱮ, ᱪᱤ, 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 ᱪᱤ᱾ ᱟᱹᱰᱤ ᱞᱟᱡᱟᱣ ᱯᱟᱲᱟ ᱠᱟᱛᱷᱟ ᱫᱚᱭᱟ, ᱫᱷᱟᱹᱪ᱾ ᱭᱟ, ᱤᱧ ᱢᱟ ᱞᱚᱴᱟ ᱢᱟ ᱱᱩᱱ ᱢᱟᱨᱟᱝᱟᱜ ᱢᱟ ᱡᱤᱵᱚᱱ ᱨᱮ ᱥᱟᱲᱟ ᱵᱟᱹᱧ ᱧᱮᱞ ᱞᱟᱱ ᱛᱟᱦᱮᱸᱫ᱾ ᱭᱟ, ᱤᱧ ᱢᱟ ᱞᱚᱴᱟ ᱢᱟᱧ ᱧᱮᱞ ᱞᱮᱜᱼᱟ, ᱱᱮᱜᱼᱮ ᱱᱤᱱ ᱢᱟᱨᱟᱝᱟᱜ᱾ ᱟᱨ ᱱᱚᱣᱟ ᱱᱟᱜᱼᱟ᱾ ᱟᱫᱚ ᱪᱤᱠᱟᱹᱭᱟᱢ ᱵᱟᱲᱟᱭᱟ, ᱱᱚᱣᱟ ᱫᱚ ᱞᱚᱴᱟ ᱠᱟᱱᱟ ᱥᱮ ᱜᱷᱟᱜᱽᱨᱟ ᱠᱟᱱᱟ? ᱥᱟᱞᱟ ᱱᱟᱜᱼᱮ ᱞᱚᱴᱟ ᱜᱷᱟᱜᱽᱨᱟ ᱞᱮᱠᱟᱱᱟᱜ ᱛᱟᱠᱚ᱾ ᱮ ᱦᱮ, ᱟᱨᱦᱚᱸ ᱤᱧ ᱢᱟ ᱱᱤᱛᱚᱜ ᱫᱟᱠᱟᱧ ᱡᱚᱢᱟ ᱱᱟᱦᱟᱜ᱾ ᱭᱟ, ᱫᱟᱠᱟ ᱫᱚ ᱪᱮᱛᱟ ᱦᱟᱱᱟ ᱦᱟᱸᱰᱟ ᱞᱮᱠᱟᱱᱟᱜ ᱨᱮᱠᱚ ᱤᱢᱟᱹᱧᱟ? ᱭᱟ, ᱡᱩᱫᱤ ᱦᱟᱸᱰᱟ ᱞᱮᱠᱟᱱᱟᱜ ᱨᱮᱠᱚ ᱤᱢᱟᱹᱧᱟ, ᱤᱧ ᱢᱟ ᱱᱟᱜ ᱠᱟᱹᱨᱤ ᱜᱷᱟᱢ ᱪᱟᱵᱟᱜ ᱫᱚ᱾ ᱵᱟᱝ ᱜᱟᱱᱚᱜᱼᱟ, ᱦᱟᱯᱮ ᱟᱹᱨᱩᱵ ᱦᱮᱡ ᱞᱮᱱ ᱜᱤᱧ᱾ ᱟᱫᱚ ᱫᱟᱠᱟ ᱦᱚᱸ ᱨᱮᱸᱜᱮᱡ ᱫᱚ ᱨᱮᱸᱜᱮᱡ ᱤᱧ ᱠᱟᱱ ᱜᱮᱭᱟ, ᱡᱟᱦᱟᱸ ᱞᱮᱠᱟᱱᱟᱜ ᱨᱮᱜᱮ ᱠᱚ ᱤᱢᱟᱹᱧᱟ, ᱞᱟᱡ ᱵᱤᱭᱮᱱ ᱛᱮ ᱦᱩᱭᱮᱱᱟ᱾ ᱱᱩᱠᱩ ᱡᱟᱶᱟᱭ ᱛᱟᱠᱚᱣᱟᱜ ᱢᱟ ᱟᱹᱰᱤ ᱜᱟᱱ ᱠᱷᱚᱛᱤᱭᱟ ᱢᱮᱱᱟᱜ ᱛᱟᱠᱚ ᱫᱚ᱾ ᱧᱮᱞ ᱵᱟᱲᱟ ᱠᱮᱜᱼᱟᱹᱧ, ᱟᱹᱰᱤ ᱪᱚᱨᱚᱠ ᱠᱷᱚᱛ ᱠᱟᱱᱟ᱾ ᱦᱟᱯᱮ, ᱟᱨ ᱫᱷᱟᱣ ᱟᱥᱟᱲ ᱵᱚᱸᱜᱟ ᱨᱮᱫᱚ ᱡᱟᱶᱟᱭ ᱛᱟᱹᱠᱤᱱ ᱴᱷᱮᱱ ᱠᱷᱚᱱ ᱜᱮ ᱠᱷᱚᱛ ᱫᱩᱧ ᱤᱫᱤᱭᱟ, ᱤᱱᱟᱹ ᱠᱷᱟᱱ ᱫᱚ ᱜᱟᱱᱚᱜᱼᱟ᱾ ᱱᱚᱣᱟ ᱠᱷᱚᱛ ᱫᱚ ᱟᱹᱰᱤ ᱡᱳᱨ, ᱟᱹᱰᱤ ᱡᱳᱨ ᱫᱟᱨᱮ ᱫᱚᱭ ᱦᱟᱨᱟᱭᱟ, ᱧᱮᱞ ᱵᱟᱲᱟ ᱠᱮᱫ ᱫᱚᱧ᱾ ᱮ ᱵᱟ᱾ ᱦᱚᱸ, ᱡᱟᱶᱟᱭ᱾ ᱢᱟ, ᱟᱫᱚ ᱱᱚᱛᱮ ᱨᱮᱫᱚ ᱪᱮᱫ ᱵᱤᱱ ᱠᱚᱭᱚᱜ ᱵᱟᱲᱟᱭᱮᱫᱼᱟ? ᱪᱮᱫ ᱞᱤᱧ ᱠᱚᱭᱚᱜ ᱵᱟᱲᱟᱭᱮᱫᱼᱟ ᱵᱟ? ᱦᱳᱭ᱾ ᱮ ᱡᱟᱶᱟᱭ, ᱦᱚᱸ᱾ ᱠᱷᱚᱛ ᱞᱤᱧ ᱧᱮᱞ ᱠᱮᱫ ᱛᱟᱯᱮᱭᱟ᱾ ᱚ ᱦᱚᱸ᱾ ᱟᱫᱚ ᱚᱱᱟ ᱠᱷᱚᱛ ᱜᱮ ᱠᱟᱹᱡ ᱞᱤᱧ ᱧᱮᱞ ᱵᱟᱲᱟ ᱧᱚᱜ ᱠᱮᱭᱟ, ᱟᱹᱰᱤ ᱱᱟᱯᱟᱭ ᱠᱷᱚᱛ ᱠᱟᱱᱟ ᱡᱟᱶᱟᱭ᱾ ᱮ ᱵᱟ, ᱟᱹᱰᱤ ᱱᱟᱯᱟᱭ ᱠᱷᱚᱛ ᱠᱟᱱ ᱠᱷᱟᱹᱛᱤᱨ ᱚᱱᱟ ᱠᱚᱸᱦᱰᱟ ᱫᱟᱨᱮ ᱱᱚᱰᱮ ᱯᱟᱞᱟ ᱨᱤᱧ ᱨᱚᱦᱚᱭ ᱟᱠᱟᱜᱼᱟ᱾ ᱨᱚᱦᱚᱭ ᱟᱠᱟᱜᱼᱟ ᱵᱟ? ᱦᱳᱭ᱾ ᱱᱟᱯᱟᱭ ᱟᱠᱟᱫ ᱵᱤᱱ ᱡᱟᱶᱟᱭ ᱵᱤᱱ ᱨᱚᱦᱚᱭ ᱟᱠᱟᱜᱼᱟ᱾ ᱮ ᱡᱟᱶᱟᱭ᱾ ᱦᱚᱸ᱾ ᱟᱫᱚ ᱟᱨ ᱢᱤᱫᱴᱮᱱ ᱠᱟᱛᱷᱟ᱾ ᱪᱮᱫ ᱠᱟᱛᱷᱟ? ᱟᱯᱮ ᱢᱟ ᱠᱷᱚᱛ ᱢᱟ ᱟᱹᱰᱤ ᱜᱟᱱ ᱯᱮ ᱫᱚᱦᱚ ᱟᱠᱟᱫ᱾ ᱦᱳᱭ᱾ ᱟᱫᱚ ᱟᱯᱮ ᱥᱮᱱ ᱫᱚ ᱠᱷᱚᱛ ᱠᱚᱫᱚ ᱵᱟᱯᱮ ᱟᱹᱠᱷᱨᱤᱧ ᱵᱟᱲᱟᱭ ᱛᱮ? ᱮ ᱵᱟ, ᱠᱷᱚᱛ ᱟᱹᱠᱷᱨᱤᱧ ᱫᱚᱞᱮ ᱟᱹᱠᱷᱨᱤᱧ ᱜᱮᱭᱟ, ᱚᱱᱠᱟᱱ ᱜᱚᱦᱨᱟᱠ ᱵᱟᱠᱚ ᱧᱟᱢ ᱟᱠᱟᱱᱟ᱾ ᱚ, ᱵᱟᱠᱚ ᱧᱟᱢ ᱟᱠᱟᱱᱟ ᱵᱟ? ᱦᱳᱭ, ᱟᱫᱚ ᱟᱞᱮ ᱥᱮᱱ ᱨᱮᱢᱟ ᱵᱟᱰᱟᱭ ᱜᱮᱭᱟ ᱵᱤᱱ, ᱡᱷᱚᱛᱚ ᱚᱲᱟᱜ ᱨᱮᱜᱮ ᱵᱟᱨᱭᱟ ᱯᱮᱭᱟ ᱠᱟᱛᱮ ᱰᱟᱹᱝᱨᱤ ᱢᱮᱱᱟᱜ ᱟᱠᱟᱫ ᱠᱚᱣᱟ᱾ ᱦᱮᱸ, ᱦᱮᱸ᱾ ᱟᱫᱚ ᱚᱱᱟ ᱜᱩᱨᱤᱡ ᱠᱚᱛᱮ ᱜᱮ ᱟᱠᱚᱣᱟᱜ ᱵᱟᱹᱫᱽ ᱫᱚ ᱦᱩᱭᱩᱜ ᱠᱟᱱᱟ᱾ ᱚ᱾ ᱟᱫᱚ ᱟᱹᱠᱷᱨᱤᱧ ᱚᱠᱚᱭ ᱦᱟᱛᱟᱣ ᱛᱟᱢᱟ ᱱᱚᱣᱟ ᱠᱷᱚᱛ ᱫᱚ, ᱞᱟᱹᱭ ᱢᱮᱥᱮ? ᱚ ᱦᱚ, ᱚᱱᱠᱟ ᱠᱟᱛᱷᱟ ᱵᱟ? ᱦᱳᱭ᱾ ᱮ ᱡᱟᱶᱟᱭ, ᱦᱚᱸ᱾ ᱟᱫᱚ ᱪᱮᱫ ᱤᱧ ᱞᱟᱹᱭᱮᱫᱼᱟ ᱢᱟᱥᱮ ᱤᱧ? ᱦᱳᱭ᱾ ᱦᱳᱭ᱾ ᱱᱚᱜᱼᱚᱭ ᱱᱤᱭᱟᱹ ᱟᱥᱟᱲ ᱵᱚᱸᱜᱟ ᱢᱟ ᱯᱟᱨᱚᱢᱮᱱᱟ᱾ ᱦᱳᱭ᱾ ᱟᱨ ᱦᱤᱡᱩᱜ ᱠᱟᱱ ᱟᱥᱟᱲ ᱵᱚᱸᱜᱟ, ᱦᱤᱡᱩᱜ ᱠᱟᱱ ᱟᱥᱟᱲ ᱵᱚᱸᱜᱟ ᱫᱚ ᱱᱟᱜ ᱟᱹᱞᱤᱧ ᱮᱢᱟᱞᱤᱧ ᱵᱤᱱ ᱤᱱᱟᱹ ᱢᱤᱫ ᱜᱟᱹᱰᱤ ᱜᱟᱱ ᱠᱷᱚᱛ᱾ ᱚ ᱦᱚ, ᱮ ᱢᱟ ᱴᱷᱤᱠ ᱜᱮᱭᱟ, ᱡᱚᱠᱷᱚᱱ ᱵᱤᱱ ᱦᱟᱛᱟᱣᱟ ᱢᱮᱱᱠᱷᱟᱱ ᱫᱚ ᱜᱟᱹᱰᱤ ᱠᱚ ᱟᱹᱜᱩ ᱠᱟᱛᱮ ᱱᱟᱜ ᱦᱤᱡᱩᱜ ᱵᱤᱱ ᱦᱟᱸᱜ, ᱟᱹᱞᱤᱧ ᱦᱟᱸᱜ ᱞᱤᱧ ᱞᱟᱫᱮ ᱜᱚᱫ ᱟᱵᱤᱱᱟ᱾ ᱚ ᱦᱚᱸ, ᱞᱟᱫᱮ ᱜᱚᱫ ᱟᱹᱞᱤᱧᱟ ᱵᱤᱱ ᱵᱟ? ᱦᱳᱭ᱾ ᱴᱷᱤᱠ ᱜᱮᱭᱟ ᱡᱟᱶᱟᱭ᱾ ᱮ ᱡᱟᱶᱟᱭ᱾ ᱦᱚᱸ᱾ ᱟᱫᱚ ᱥᱚᱡᱷᱮᱭᱮᱱᱟ ᱵᱤᱱ ᱦᱚᱯᱚᱱ ᱮᱨᱟ ᱟᱨ ᱟᱹᱵᱤᱱ ᱫᱚ? ᱮ ᱵᱟ, ᱚᱠᱟ ᱨᱮᱞᱤᱧ ᱥᱚᱡᱽ ᱟᱠᱟᱱᱟ? ᱟᱹᱣᱨᱤ ᱜᱮᱞᱤᱧ ᱥᱚᱡᱚᱜᱼᱟ᱾ ᱮ ᱡᱟᱶᱟᱭ, ᱵᱟᱹᱵᱤᱱ ᱥᱚᱡᱽ ᱟᱠᱟᱱᱟ? ᱵᱟᱝ ᱜᱮ ᱯᱟᱨᱟ᱾ ᱮ ᱡᱟᱶᱟᱭ, ᱢᱟ, ᱦᱚᱯᱚᱱ ᱮᱨᱟ ᱤᱧ ᱫᱚ ᱵᱟᱭ ᱞᱟᱹᱭ ᱠᱟᱜ ᱵᱤᱱ ᱛᱮ? ᱪᱮᱫ ᱠᱟᱛᱷᱟ ᱱᱟᱜ? ᱮ ᱦᱮᱸ, ᱢᱟᱥᱮ ᱢᱟᱥᱮ ᱱᱩᱭ ᱠᱩᱲᱤ ᱜᱤᱫᱽᱨᱟᱹ ᱫᱚ ᱚᱠᱟ ᱞᱮᱠᱟ ᱠᱟᱱᱟ? ᱦᱚᱞᱟᱧ ᱞᱟᱹᱭᱟᱫᱮ ᱨᱮᱦᱚᱸ ᱵᱟᱭ ᱞᱟᱹᱭ ᱠᱟᱜ ᱵᱤᱱᱟ᱾ ᱮ ᱡᱟᱶᱟᱭ, ᱦᱚᱸ᱾ ᱟᱹᱵᱤᱱ ᱤᱫᱤᱧ ᱦᱮᱡ ᱟᱠᱟᱱᱟ ᱦᱟᱸᱰᱮ ᱟᱞᱮ ᱴᱷᱮᱱ᱾ ᱦᱚᱸ, ᱦᱚᱸ᱾ ᱫᱩᱞᱟᱹᱴ ᱱᱟᱜ ᱦᱩᱭᱩᱜᱼᱟ᱾ ᱟᱫᱚ ᱯᱮᱲᱟ ᱵᱚᱱᱫᱷᱩ ᱠᱚᱠᱚ ᱦᱤᱡᱩᱜᱼᱟ ᱥᱮ, ᱟᱫᱚ ᱱᱟᱜ ᱤᱧ ᱮᱠᱞᱟ ᱩᱛᱟᱹᱨ ᱜᱮ ᱚᱲᱟᱜ ᱨᱮ ᱚᱠᱚᱭ ᱠᱚ ᱫᱟᱠᱟ ᱩᱛᱩ ᱠᱚ ᱤᱧ ᱫᱚ ᱪᱚᱸᱫᱟ ᱠᱟᱛᱮ ᱫᱚ ᱪᱤᱠᱟᱹᱧ ᱮᱢᱟ ᱠᱚᱣᱟ? ᱚ ᱦᱚᱸ᱾ ᱚᱱᱟ ᱠᱷᱟᱹᱛᱤᱨ ᱟᱹᱵᱤᱱ ᱵᱤᱱ ᱪᱟᱞᱟᱣ ᱞᱮᱱᱠᱷᱟᱱ ᱦᱟᱹᱱᱤ, ᱢᱟᱱᱮ, ᱦᱚᱯᱚᱱ ᱮᱨᱟ ᱛᱤᱧ, ᱦᱳᱭ᱾ ᱩᱱᱤ ᱪᱚᱸᱫᱟ ᱵᱟᱲᱟ ᱠᱟᱛᱮ ᱯᱮᱲᱟ ᱵᱚᱱᱫᱷᱩ ᱠᱚ ᱥᱮᱵᱚᱠ ᱵᱟᱲᱟ ᱠᱚᱣᱟ᱾ ᱮ ᱵᱟ, ᱟᱫᱚ ᱛᱤᱥᱚᱜ ᱱᱟᱦᱟᱜ ᱵᱚᱱ ᱪᱟᱞᱟᱜᱼᱟ? ᱪᱟᱞᱟᱣ ᱵᱟ? ᱦᱳᱭ᱾ ᱮ ᱡᱟᱶᱟᱭ, ᱪᱟᱞᱟᱣ ᱫᱚ ᱜᱟᱯᱟ ᱵᱚᱱ ᱪᱟᱞᱟᱜᱼᱟ᱾ ᱚ ᱦᱚ, ᱜᱟᱯᱟ ᱵᱚᱱ ᱪᱟᱞᱟᱜᱼᱟ ᱮ ᱵᱟ? ᱜᱚ, ᱦᱮᱸ, ᱭᱟ ᱦᱮᱡ ᱞᱮᱱ ᱢᱮᱥᱮ᱾ ᱮ ᱵᱟ᱾ ᱦᱮᱸ? ᱟᱹᱞᱤᱧ ᱦᱚᱯᱚᱱ ᱮᱨᱟ ᱪᱮᱫ ᱪᱚᱭ ᱦᱚᱦᱚ ᱟᱠᱟᱫ ᱞᱤᱧᱟ᱾ ᱦᱟᱯᱮ ᱞᱤᱧ ᱪᱟᱞᱟᱣ ᱞᱮᱱ ᱜᱮ᱾ ᱦᱳᱭ, ᱦᱳᱭ, ᱫᱩ ᱟᱸᱡᱚᱢ ᱟᱹᱜᱩᱭ ᱵᱤᱱ ᱪᱮᱫ ᱮ ᱦᱚᱦᱚ ᱟᱵᱤᱱ ᱠᱟᱱᱟ᱾ ᱦᱳ, ᱦᱳ᱾ ᱦᱳᱭ, ᱦᱳᱭ᱾ ᱭᱟ, ᱪᱮᱫ ᱠᱟᱛᱷᱟ? ᱪᱮᱫ ᱠᱟᱛᱷᱟ ᱵᱟ? ᱦᱳᱭ᱾ ᱟᱫᱚ ᱵᱟᱵᱟᱭ ᱦᱮᱡ ᱟᱠᱟᱱ ᱫᱚ ᱤᱫᱤ, ᱦᱟᱸᱰᱮ ᱞᱟᱝ ᱪᱟᱞᱟᱜ ᱫᱚ᱾ ᱭᱟ, ᱦᱳᱭ᱾ ᱚᱱᱟ ᱠᱟᱛᱷᱟ ᱜᱮ ᱨᱚᱯᱚᱲᱚᱜ ᱠᱟᱱ ᱛᱟᱦᱮᱸ ᱞᱤᱧ ᱵᱟᱵᱟ ᱛᱮᱞᱤᱧ ᱵᱟᱰᱟᱭ ᱠᱮᱜᱼᱟ᱾ ᱟᱫᱚ ᱟᱢᱮᱢ ᱦᱚᱦᱚᱣᱟᱫᱤᱧᱟ᱾ ᱩᱱᱤ ᱞᱟᱹᱭᱮᱫ ᱛᱟᱦᱮᱸ ᱥᱯᱳᱨᱴᱥ ᱥᱮ ᱪᱮᱫ ᱦᱩᱭᱩᱜ ᱠᱟᱱ ᱛᱟᱠᱚ ᱫᱚ ᱵᱟ? ᱦᱳᱭ᱾ ᱦᱳᱭ, ᱟᱫᱚ ᱩᱱᱤ ᱤᱫᱤ ᱞᱟᱝᱟᱭ ᱵᱟᱰᱟᱭ ᱠᱮᱜᱼᱟ᱾ ᱟᱫᱚ ᱜᱟᱯᱟ ᱪᱟᱞᱟᱜ ᱦᱩᱭᱩᱜᱼᱟ ᱚᱱᱟ ᱫᱚ, ᱛᱮᱦᱮᱧ ᱫᱚ ᱵᱟᱝᱟ᱾ ᱟᱢ ᱫᱚ ᱛᱮᱦᱮᱧ ᱪᱟᱞᱟᱜ ᱠᱷᱟᱹᱛᱤᱨᱮᱢ ᱨᱟᱹᱥᱠᱟᱹ ᱜᱚᱫᱚᱜ ᱠᱟᱱᱟ ᱥᱮ ᱪᱮᱫ? ᱚᱱᱟ ᱠᱟᱛᱷᱟ ᱫᱚ ᱵᱟᱝᱟ᱾ ᱟᱫᱚ? ᱱᱚᱜᱼᱚᱭ ᱛᱤ ᱨᱟᱢᱟ ᱠᱚ ᱧᱮᱞ ᱛᱤᱧ ᱢᱮᱥᱮ᱾ ᱭᱟ ᱦᱳᱭ, ᱧᱮᱞᱮᱫ ᱛᱟᱢᱟᱹᱧ, ᱨᱟᱢᱟ ᱢᱟ ᱵᱟᱢ ᱦᱚᱭᱚ ᱟᱠᱟᱫ᱾ ᱚᱱᱟ ᱠᱟᱛᱷᱟ ᱫᱚ ᱵᱟᱝᱟ᱾ ᱟᱫᱚ ᱪᱮᱫ ᱠᱟᱛᱷᱟ? ᱱᱚᱞ ᱯᱟᱹᱞᱤᱥ ᱪᱟᱵᱟ ᱟᱠᱟᱱ ᱛᱤᱧᱟ᱾ ᱚ ᱦᱚ, ᱱᱚᱞ ᱯᱟᱹᱞᱤᱥ ᱪᱟᱵᱟ ᱟᱠᱟᱱ ᱛᱟᱢᱟ? ᱦᱳᱭ᱾ ᱚ ᱦᱚ, ᱭᱟ ᱦᱳᱭ, ᱡᱩᱫᱤ ᱪᱟᱵᱟ ᱟᱠᱟᱱ ᱛᱟᱢᱟ ᱠᱷᱟᱱ, ᱟᱫᱚ ᱵᱟᱵᱟ ᱛᱟᱠᱚ ᱴᱷᱮᱱ ᱥᱯᱳᱨᱴ ᱨᱮᱱᱟᱜ ᱦᱩᱭᱩᱜ ᱠᱟᱱ ᱫᱚ, ᱚᱱᱟ ᱥᱯᱳᱨᱴ ᱨᱮᱱᱟᱜ ᱦᱟᱛᱟᱣ ᱜᱚᱫ ᱠᱟᱜ ᱢᱮᱥᱮ᱾ ᱵᱟᱝᱟ, ᱚᱱᱟ ᱫᱚ ᱪᱟᱞᱟᱜ ᱤᱧ ᱫᱚ ᱵᱟᱠᱚ ᱧᱮᱞᱤᱧᱟ ᱱᱟᱦᱟᱜ, ᱚᱱᱟᱛᱤᱧ ᱞᱟᱹᱭᱮᱜᱼᱟ ᱵᱟᱡᱟᱨ ᱥᱮᱱ ᱠᱷᱚᱱ ᱪᱟᱞᱟᱜ ᱛᱮ ᱟᱹᱜᱩᱣᱟᱹᱧ ᱢᱮ ᱱᱤᱛᱚᱜ ᱜᱮ᱾ ᱚ ᱦᱚ, ᱦᱚᱸ ᱛᱚᱵᱮᱧ ᱪᱟᱞᱟᱜ ᱠᱟᱱᱟ᱾ ᱤᱭᱟ ᱢᱟᱭᱟ, ᱭᱟ ᱱᱚᱞ ᱯᱟᱹᱞᱤᱥ ᱟᱹᱜᱩ ᱢᱟᱧ ᱟᱹᱜᱩᱭᱟ, ᱭᱟ ᱚᱠᱟ ᱠᱚᱞᱚᱨ ᱤᱧ ᱟᱹᱜᱩᱭᱟ? ᱭᱟ ᱚᱱᱟ ᱠᱚᱞᱚᱨ ᱠᱟᱛᱷᱟ ᱢᱟ ᱵᱟᱭ ᱞᱟᱹᱭ ᱟᱹᱫᱤᱧ᱾ ᱭᱟ ᱡᱩᱫᱤ ᱟᱨᱦᱚᱸ ᱮᱴᱟᱜ ᱠᱚᱞᱚᱨ ᱠᱚᱧ ᱟᱹᱜᱩ ᱠᱟᱣᱫᱮᱭᱟ ᱢᱮᱱᱠᱷᱟᱱ ᱴᱷᱤᱠ ᱱᱟᱜ ᱪᱟᱴ ᱪᱟᱴ ᱱᱟᱜ ᱮᱜᱮᱨᱤᱧ ᱱᱟᱜ᱾ ᱵᱟᱝᱟ ᱵᱟᱝᱟ, ᱦᱟᱯᱮᱧ ᱠᱩᱞᱤ ᱛᱚᱨᱟᱭ ᱞᱮᱜᱮ ᱚᱠᱟ ᱠᱚᱞᱚᱨ ᱢᱮᱱᱛᱮ᱾ ᱮ ᱜᱚ, ᱭᱟ ᱢᱟ, ᱚᱠᱟ ᱞᱮᱠᱟᱱ ᱠᱚᱞᱚᱨᱤᱧ ᱟᱹᱜᱩᱭᱟ? ᱭᱟ ᱢᱟ, ᱱᱩᱭ ᱫᱚ ᱟᱸᱡᱚᱢᱮᱜᱼᱟ ᱥᱮ ᱵᱟᱝ? ᱭᱟ, ᱚᱠᱟ ᱞᱮᱠᱟᱱ ᱠᱚᱞᱚᱨᱤᱧ ᱟᱹᱜᱩᱭᱟ? ᱟᱨᱟᱜᱟᱜ ᱜᱮ ᱟᱹᱜᱩᱭ ᱢᱮ, ᱟᱨᱟᱜᱟᱜ᱾ ᱦᱳ, ᱦᱳ, ᱛᱚᱵᱮ ᱟᱨᱟᱜᱟᱜ ᱜᱮ ᱱᱟᱜ ᱤᱧ ᱟᱹᱜᱩᱭᱮᱫᱼᱟ᱾ ᱮᱦᱮ, ᱭᱟ, ᱱᱩᱭ ᱡᱟᱶᱟᱭ ᱟᱨ ᱢᱟᱹᱭ ᱫᱚ ᱤᱧ ᱠᱤᱱ ᱯᱮᱲᱟᱭ ᱞᱟᱹᱜᱤᱫ ᱛᱮ ᱦᱟᱱᱮ ᱟᱨᱟᱜᱟᱜ ᱠᱤᱱ ᱟᱹᱜᱩᱭᱟ᱾ ᱮ ᱵᱟᱵᱟ ᱨᱮ, ᱟᱹᱰᱤ ᱨᱟᱹᱥᱠᱟᱹᱧ ᱵᱩᱡᱷᱟᱹᱣᱮᱫ ᱫᱚ᱾ ᱥᱟᱞᱟ, ᱩᱱᱫᱤᱱ ᱱᱚᱰᱮ ᱢᱟᱹᱭ ᱟᱨ ᱡᱟᱶᱟᱭ ᱴᱷᱮᱱ ᱦᱤᱨᱤᱧ ᱦᱮᱡ ᱵᱟᱲᱟ ᱟᱠᱟᱱᱟ, ᱢᱮᱱᱠᱷᱟᱱ ᱩᱱᱫᱤᱱ ᱫᱚ ᱱᱚᱝᱠᱟ ᱫᱚ ᱵᱟᱹᱠᱤᱱ ᱯᱮᱲᱟ ᱟᱠᱟᱫᱤᱧᱟ᱾ ᱢᱮᱱᱠᱷᱟᱱ ᱱᱤᱭᱟᱹ ᱫᱷᱟᱣ ᱦᱤᱨᱤᱧ ᱦᱮᱡ ᱟᱠᱟᱱᱟ, ᱡᱟᱹᱦᱩ ᱤᱧᱟᱹᱜ ᱢᱚᱱᱮ ᱠᱟᱛᱷᱟ ᱠᱤᱱ ᱵᱟᱲᱟᱭ ᱧᱟᱢ ᱟᱠᱟᱫ ᱛᱟᱦᱮᱱᱟ, ᱟᱨᱟᱜᱟᱜ ᱠᱤᱱ ᱟᱹᱜᱩᱭ ᱞᱟᱹᱜᱤᱫ᱾ ᱳ ᱦᱚ ᱦᱚ ᱨᱮ, ᱟᱹᱜᱩ ᱛᱮᱫ ᱠᱤᱱ ᱟᱹᱜᱩᱭ ᱢᱟ᱾ ᱛᱮᱦᱮᱧ ᱫᱚ ᱱᱟᱜ ᱟᱹᱰᱤ ᱠᱚᱲᱨᱟᱜ ᱞᱟᱹᱜᱤᱫ ᱫᱚ ᱱᱟᱜ ᱭᱟ᱾ ᱡᱟᱹᱦᱩ, ᱱᱤᱭᱟᱹ ᱫᱷᱟᱣ ᱦᱮᱡ ᱨᱮᱫᱚ ᱱᱟᱜ ᱵᱮᱥ ᱠᱚᱡ ᱠᱤᱱ ᱯᱮᱲᱟᱭᱤᱧ ᱠᱟᱱᱟ᱾ ᱟᱹᱰᱤ ᱠᱩᱥᱤᱧ ᱵᱩᱡᱷᱟᱹᱣᱮᱫᱼᱟ᱾ ᱫᱷᱟᱹᱭ ᱥᱟᱞᱟ, ᱵᱟᱭ ᱴᱷᱚᱠᱟᱣ ᱵᱟᱡᱟᱣ ᱞᱮᱫᱮ ᱜᱮ ᱫᱚ᱾ ᱥᱟᱞᱟ ᱡᱩᱫᱤ ᱱᱩᱭ ᱴᱷᱚᱠᱟᱣ ᱵᱟᱡᱟᱣ ᱠᱚᱜᱼᱟ ᱢᱮᱱᱠᱷᱟᱱ ᱫᱚ ᱟᱹᱰᱤ ᱠᱚᱲᱨᱟ ᱠᱚᱜ ᱫᱚᱭᱟ᱾ ᱱᱚᱱᱛᱮ ᱟᱨᱟᱜᱟᱜ ᱟᱨ ᱱᱚᱱᱛᱮ ᱫᱮᱥᱤ ᱡᱤᱞ ᱪᱟᱠᱷᱱᱟ᱾ ᱳ ᱦᱚ ᱨᱮ, ᱟᱫᱚ ᱵᱟᱹᱧ ᱴᱷᱚᱠᱟᱣ ᱵᱟᱡᱟᱣ ᱞᱮᱫᱮ, ᱪᱮᱫ ᱟᱫᱚᱢ ᱪᱤᱠᱟᱹ ᱫᱟᱲᱮᱭᱟᱜᱼᱟ? ᱵᱟᱝ ᱜᱟᱱᱚᱜᱼᱟ, ᱱᱩᱭ ᱥᱤᱢ ᱢᱟᱭ ᱯᱩᱪᱩᱡ ᱮᱱᱟ᱾ ᱦᱟᱯᱮ, ᱟᱨ ᱡᱟᱦᱟᱱᱟᱜ ᱜᱤᱧ ᱧᱮᱞ ᱞᱮᱜᱮ᱾ ᱪᱟᱠᱷᱱᱟ ᱦᱩᱭᱩᱜᱼᱟ ᱢᱟᱱᱮ ᱪᱟᱠᱷᱱᱟ ᱦᱩᱭᱩᱜ ᱜᱮᱭᱟ᱾ ᱵᱟᱝᱟ, ᱡᱟᱶᱟᱭ ᱵᱟᱭ ᱥᱮᱴᱮᱨ ᱟᱠᱟᱱ ᱜᱮᱭᱟ᱾ ᱟᱡ ᱥᱮᱴᱮᱨ ᱵᱟᱲᱟ ᱛᱮ ᱚᱱᱟ ᱵᱤᱞᱤ ᱠᱚᱛᱮ ᱵᱷᱟᱡᱟ ᱦᱩᱭ ᱦᱟᱱᱛᱟᱲᱟ᱾ ᱪᱟᱠᱷᱱᱟ ᱫᱚ ᱯᱩᱨᱟᱹ ᱵᱮᱱᱟᱣ ᱨᱮᱰᱤ ᱦᱟᱱᱛᱟᱲᱚᱜᱼᱟ ᱦᱟᱸᱜ᱾ ᱵᱟᱥ, ᱦᱟᱯᱮ, ᱟᱫᱚ ᱱᱤᱛ ᱫᱚ ᱯᱩᱨᱟᱹ ᱵᱤᱞᱤ ᱵᱷᱟᱡᱟ ᱦᱩᱭᱩᱜᱼᱟ᱾ ᱮ ᱡᱟᱶᱟᱭ, ᱦᱮᱡ ᱮᱱᱟ ᱵᱤᱱ? ᱮ ᱢᱟᱹᱭ, ᱮ ᱢᱟᱹᱭ, ᱫᱮᱞᱟ, ᱫᱮᱞᱟ, ᱱᱚᱛᱮ ᱨᱮ ᱫᱟᱜ ᱟᱹᱜᱩ ᱛᱚᱨᱟᱭ ᱯᱮ᱾ ᱮ ᱡᱟᱶᱟᱭ, ᱱᱚᱛᱮ ᱫᱩᱲᱩᱵ ᱵᱤᱱ, ᱱᱚᱛᱮ ᱫᱩᱲᱩᱵ ᱵᱤᱱ ᱥᱮ᱾ ᱮ ᱡᱟᱶᱟᱭ, ᱫᱩᱲᱩᱵ ᱵᱤᱱ, ᱱᱚᱛᱮ, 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 ᱫᱩᱲᱩᱵ ᱵᱤᱱ, ᱫᱩᱲᱩᱵ ᱵᱤᱱ, ᱫᱩᱲᱩᱵ ᱵᱤᱱ᱾ ᱮ ᱭᱟ, ᱪᱮᱫ ᱪᱤᱠᱟᱹ ᱠᱟᱱᱟ? ᱮ ᱡᱟᱶᱟᱭ, ᱟᱞᱚ ᱥᱮᱵᱮᱱ ᱠᱩᱞᱤ ᱞᱤᱧᱟ, ᱡᱚᱛᱚ ᱨᱮᱰᱤ ᱟᱠᱟᱱᱟ᱾ ᱡᱚᱛᱚᱣᱟᱜ ᱨᱮᱰᱤ ᱠᱟᱱᱟ? ᱦᱳᱭ, ᱦᱳᱭ᱾ ᱫᱮ ᱡᱟᱶᱟᱭ, ᱟᱫᱚ ᱫᱮᱞᱟᱝ ᱮᱛᱚᱦᱚᱵ ᱩᱛᱟᱹᱨ ᱞᱮᱜᱮ᱾ ᱮᱛᱚᱦᱚᱵ ᱩᱛᱟᱹᱨ ᱟᱞᱟᱝ, ᱫᱟᱜ ᱠᱚᱵᱮᱱ ᱟᱹᱜᱩ ᱦᱚᱪᱚ ᱠᱟᱫᱟ᱾ ᱦᱮᱸ ᱛᱮ ᱵᱟ, ᱫᱟᱜ ᱫᱚ ᱦᱟᱸᱜ ᱪᱤᱠᱟᱹ ᱞᱟᱹᱜᱤᱫ ᱵᱤᱱ? ᱫᱟᱜ ᱫᱚᱞᱤᱧ ᱪᱤᱠᱟᱹᱭᱟ? ᱮ ᱡᱟᱶᱟᱭ, ᱟᱹᱜᱩ ᱟᱠᱟᱫ ᱫᱚᱵᱤᱱ᱾ ᱮ ᱵᱟ, ᱦᱳᱭ, ᱟᱹᱜᱩ ᱫᱚᱞᱤᱧ ᱟᱹᱜᱩ ᱠᱟᱜᱼᱟ, ᱦᱟᱸᱰᱮ ᱯᱚᱠᱮᱴ ᱨᱮᱞᱤᱧ ᱥᱟᱢᱵᱟᱣ ᱠᱟᱜᱼᱟ᱾ ᱮ ᱡᱟᱶᱟᱭ, ᱟᱫᱚ ᱚᱱᱟ ᱠᱷᱟᱹᱛᱤᱨ ᱜᱮ ᱫᱟᱜ ᱠᱚ ᱢᱟᱞᱤᱧ ᱟᱹᱜᱩ ᱦᱚᱪᱚ ᱠᱮᱫᱮ᱾ ᱫᱟᱜ ᱢᱟᱱᱮ ᱟᱹᱵᱤᱱᱟᱜ ᱢᱮᱱ ᱫᱚ ᱫᱟᱜ ᱢᱮᱥᱟ ᱦᱩᱭᱩᱜᱼᱟ ᱥᱮ ᱪᱮᱫ? ᱦᱳᱭ, ᱦᱳᱭ, ᱫᱟᱜ ᱢᱮᱥᱟ ᱦᱩᱭᱩᱜᱼᱟ᱾ ᱮ ᱵᱟ, ᱫᱟᱜ ᱫᱚ ᱪᱮᱫᱟᱜ ᱢᱮᱥᱟᱭᱟ? ᱵᱤᱱᱟᱹ ᱫᱟᱜ ᱛᱮᱜᱮ ᱜᱟᱱᱚᱜᱼᱟ᱾ ᱟᱨ ᱧᱮᱞ ᱢᱮ, ᱡᱩᱫᱤ ᱦᱚᱸ ᱫᱟᱜ ᱮᱢ ᱢᱮᱥᱟᱭ ᱢᱮᱠᱷᱟᱱ ᱫᱚ ᱚᱱᱟ ᱫᱚ ᱥᱟᱵᱟᱜᱚᱜ ᱫᱚ᱾ ᱥᱟᱵᱟᱜᱚᱜᱼᱟ? ᱦᱳᱭ, ᱵᱟᱝ ᱜᱟᱱᱚᱜᱼᱟ᱾ ᱵᱟᱝ ᱜᱟᱱᱚᱜᱼᱟ? ᱦᱳᱭ, ᱚᱱᱟᱛᱤᱧ ᱞᱟᱹᱭᱟ ᱵᱤᱱᱟᱹ ᱫᱟᱜ ᱛᱮᱜᱮ ᱜᱟᱱᱚᱜᱼᱟ᱾ ᱛᱟ ᱢᱟᱱᱮ ᱡᱟᱶᱟᱭ? ᱦᱚᱸ᱾ ᱟᱹᱵᱤᱱ ᱫᱚ ᱞᱟᱹᱭ ᱥᱟᱱᱟᱭᱮᱫ ᱵᱤᱱᱟ ᱵᱤᱱᱟᱹ ᱫᱟᱜ ᱛᱮᱜᱮ ᱦᱟᱲ ᱜᱮ? ᱦᱳᱭ, ᱦᱟᱲ ᱞᱮᱱᱟ ᱵᱮᱥᱚᱜᱼᱟ ᱥᱮ, ᱟᱨ ᱵᱟᱠᱷᱟᱱ ᱫᱚ ᱵᱟᱝ ᱜᱟᱱᱚᱜᱼᱟ᱾ ᱵᱟᱠᱷᱟᱱ ᱵᱟᱝ ᱜᱟᱱᱚᱜᱼᱟ ᱵᱟ? ᱦᱳᱭ᱾ ᱮ ᱦᱮ, ᱮ ᱡᱟᱶᱟᱭ, ᱚᱱᱠᱟᱱᱟᱜ ᱢᱮ ᱢᱟ ᱵᱤᱱᱟᱹ ᱫᱟᱜ ᱛᱮᱢᱟ ᱵᱟᱹᱧ ᱪᱚᱲᱟᱣ ᱵᱟᱲᱟ ᱟᱠᱟᱫ ᱫᱚ᱾ ᱴᱷᱤᱠ ᱜᱮᱭᱟ ᱡᱟᱶᱟᱭ, ᱟᱹᱵᱤᱱ ᱡᱚᱠᱷᱚᱱ ᱵᱤᱱ ᱞᱟᱹᱭᱮᱜᱼᱟ, ᱛᱚᱵᱮ ᱫᱚ ᱦᱟᱲ ᱜᱮ᱾ ᱢᱟ ᱛᱚᱵᱮ ᱚᱱᱟ ᱜᱤᱞᱟᱹᱥ ᱨᱮ ᱫᱩᱞ ᱵᱤᱱ᱾ ᱢᱟ᱾ ᱢᱟ, ᱢᱟ, ᱫᱩᱞ ᱵᱤᱱ ᱢᱟ᱾ ᱟᱨᱦᱚᱸ ᱜᱤᱞᱟᱹᱥ ᱨᱮ ᱫᱩᱞ ᱦᱩᱭᱩᱜᱼᱟ᱾ ᱜᱤᱞᱟᱹᱥ ᱨᱮᱫᱚ ᱪᱮᱫᱟᱜ ᱮᱢ ᱫᱩᱞᱟ? ᱟᱦᱟ, ᱜᱤᱞᱟᱹᱥ ᱨᱮᱦᱚᱸ ᱵᱟᱝ ᱫᱩᱞ ᱦᱩᱭᱩᱜᱼᱟ᱾ ᱦᱳᱭ, ᱜᱤᱞᱟᱹᱥ ᱨᱮᱫᱚ ᱪᱮᱫᱟᱜ ᱮᱢ ᱫᱩᱞᱟ? ᱰᱟᱭᱨᱮᱠᱴ ᱵᱳᱛᱚᱞ ᱛᱮᱜᱮ᱾ ᱰᱟᱭᱨᱮᱠᱴ ᱵᱳᱛᱚᱞ ᱛᱮᱜᱮ? ᱦᱳᱭ᱾ ᱮ ᱵᱟᱵᱟ ᱨᱮ, ᱟᱹᱰᱤ ᱦᱟᱭ ᱯᱷᱟᱭ ᱠᱟᱛᱷᱟ ᱱᱩᱭ ᱡᱟᱶᱟᱭ ᱢᱟᱭ ᱞᱟᱹᱭᱮᱫ ᱫᱚ᱾ ᱮ ᱡᱟᱶᱟᱭ, ᱦᱚᱸ᱾ ᱟᱫᱚ ᱰᱟᱭᱨᱮᱠᱴ ᱵᱳᱛᱚᱞ ᱛᱮᱦᱚᱸ ᱟᱹᱞᱤᱧ ᱫᱚ ᱵᱟᱹᱞᱤᱧ ᱪᱚᱲᱟᱣ ᱵᱟᱲᱟ ᱟᱠᱟᱫ᱾ ᱮ ᱵᱟ, ᱵᱟᱹᱵᱤᱱ ᱪᱚᱲᱟᱣ ᱵᱟᱲᱟ ᱟᱠᱟᱫ? ᱮ ᱵᱟ, ᱟᱹᱵᱤᱱ ᱫᱚ ᱢᱟᱥᱮ ᱪᱤᱠᱟᱹ ᱵᱤᱱ ᱪᱚᱲᱟ? ᱟᱹᱵᱤᱱ ᱫᱚ ᱱᱚᱣᱟ ᱠᱚ ᱡᱤᱱᱤᱥ ᱫᱚ ᱵᱟᱹᱵᱤᱱ ᱪᱚᱲᱟ᱾ ᱦᱟᱹᱱᱤ ᱦᱚᱯᱚᱱ ᱮᱨᱟᱢ ᱫᱚ ᱪᱚᱲ ᱟᱠᱟᱫᱼᱟ᱾ ᱦᱚᱯᱚᱱ ᱮᱨᱟ ᱫᱚ ᱵᱤᱱᱟᱹ ᱫᱟᱜ ᱛᱮᱜᱮ ᱪᱚᱲ ᱟᱠᱟᱫ? ᱦᱳᱭ᱾ ᱵᱟᱝ ᱢᱟᱹᱭ? ᱮ ᱵᱟ, ᱦᱳᱭ᱾ ᱦᱮᱸ᱾ ᱚᱠᱟ ᱞᱮᱠᱟᱱ ᱠᱩᱲᱤ ᱜᱤᱫᱽᱨᱟᱹᱧ ᱡᱟᱱᱟᱢ ᱜᱤᱰᱤ ᱠᱟᱫᱮᱭᱟ? ᱭᱟ, ᱱᱟᱥᱮ ᱞᱟᱡᱟᱣ ᱥᱚᱨᱚᱢ ᱦᱚᱸ ᱵᱟᱭ ᱵᱩᱡᱷᱟᱹᱣᱮᱜᱼᱟ ᱥᱮ ᱵᱚᱨᱚ ᱦᱚᱸ ᱵᱟᱭ ᱵᱩᱡᱷᱟᱹᱣᱮᱜᱼᱟ᱾ ᱟᱨᱚ ᱛᱤᱱᱟᱹᱜ ᱪᱚᱨᱚᱠ ᱮ ᱢᱮᱛᱟᱹᱧ ᱠᱟᱱᱟ, ᱦᱳᱭ᱾ ᱵᱟᱝ ᱜᱟᱱᱚᱜᱼᱟ᱾ ᱮ ᱢᱟᱹᱭ, ᱡᱚᱠᱷᱚᱱ ᱟᱢ ᱦᱚᱸᱢ ᱪᱚᱲ ᱜᱮᱭᱟ, ᱟᱫᱚ ᱪᱮᱫ ᱮᱢ ᱛᱤᱸᱜᱩᱭᱮᱱᱟ? ᱫᱩ, ᱟᱨ ᱢᱤᱫᱴᱟᱝ ᱜᱤᱞᱟᱹᱥ ᱟᱹᱜᱩᱭ ᱢᱮ᱾ ᱢᱟ, ᱟᱨᱦᱚᱸ ᱜᱤᱞᱟᱹᱥ ᱵᱤᱱ ᱟᱹᱜᱩ ᱦᱚᱪᱚᱭᱮ ᱠᱟᱱᱟ᱾ ᱞᱟᱹᱭᱟᱵᱤᱱ ᱠᱟᱱ ᱫᱚᱞᱤᱧ, ᱜᱤᱞᱟᱹᱥ ᱫᱚ ᱵᱟᱝᱟ, ᱪᱤᱠᱟᱹᱭᱟᱢ ᱜᱤᱞᱟᱹᱥ ᱫᱚ? ᱤᱧ ᱫᱚ ᱵᱳᱛᱚᱞ ᱛᱮᱜᱮ ᱦᱟᱸᱜ ᱜᱟᱱ ᱦᱚᱪᱚ ᱜᱚᱫ ᱠᱟᱜᱼᱟ᱾ ᱵᱳᱛᱚᱞ ᱛᱮᱜᱮ? ᱦᱳᱭ᱾ ᱮ ᱦᱮ, ᱟᱹᱰᱤ ᱦᱟᱭ ᱯᱷᱟᱭ ᱦᱚᱲ ᱱᱩᱠᱤᱱ ᱢᱟᱹᱭ ᱟᱨ ᱡᱟᱶᱟᱭ ᱢᱟ ᱫᱚᱭᱟ᱾ ᱥᱟᱞᱟ ᱵᱳᱛᱚᱞ ᱛᱮᱜᱮ᱾ ᱤᱧ ᱢᱟ ᱡᱤᱵᱚᱱ ᱨᱮ ᱚᱱᱠᱟ ᱢᱟ ᱵᱟᱹᱧ ᱪᱚᱲᱟᱣ ᱵᱟᱲᱟ ᱟᱠᱟᱜᱼᱟ᱾ ᱛᱮᱦᱮᱧ ᱞᱟᱹᱭᱮᱫ ᱟᱹᱠᱤᱱ ᱡᱚᱠᱷᱚᱱ ᱟᱫᱚ ᱪᱚᱲᱟᱣ ᱦᱩᱭᱩᱜᱼᱟ ᱚᱱᱠᱟ ᱜᱮ᱾ ᱮ ᱡᱟᱶᱟᱭ᱾ ᱦᱚᱸ ᱵᱟ᱾ ᱟᱫᱚ ᱡᱚᱠᱷᱚᱱ ᱵᱳᱛᱚᱞ ᱛᱮᱜᱮ ᱪᱚᱲᱟᱣ ᱦᱩᱭᱩᱜᱼᱟ, ᱢᱚᱱᱮ ᱠᱮᱴᱮᱡ ᱟᱠᱟᱫ ᱵᱮᱱ᱾ ᱦᱳᱭ᱾ ᱴᱷᱤᱠ ᱜᱮᱭᱟ, ᱵᱳᱛᱚᱞ ᱛᱮᱜᱮ ᱵᱚᱱ ᱪᱚᱲᱟᱣᱟ᱾ ᱚᱱᱟ ᱪᱟᱠᱷᱱᱟ ᱠᱚ ᱚᱱᱟ ᱠᱷᱟᱹᱛᱤᱨ ᱯᱩᱨᱟᱹ ᱵᱮᱱᱟᱣ ᱨᱮᱰᱤ ᱟᱠᱟᱜ ᱟᱹᱧ᱾ ᱱᱚᱜᱼᱚᱭ ᱛᱟᱨᱟ ᱵᱤᱞᱤᱧ ᱵᱷᱟᱡᱟ ᱟᱠᱟᱜᱼᱟ᱾ ᱚ, ᱵᱤᱞᱤ ᱵᱤᱱ ᱵᱷᱟᱡᱟ ᱟᱠᱟᱫᱼᱟ? ᱦᱳᱭ, ᱟᱫᱚ ᱡᱤᱞ ᱜᱤᱧ ᱩᱛᱩᱭ ᱠᱮᱭᱟ᱾ ᱟᱫᱚ ᱥᱤᱢ ᱢᱟᱧ ᱠᱩᱫᱟᱹᱣ ᱞᱮᱫᱮᱭᱟ᱾ ᱦᱚᱸ᱾ ᱠᱩᱫᱟᱹᱣ ᱠᱟᱛᱮ ᱯᱟᱦᱟᱨ ᱫᱚᱧ ᱯᱟᱦᱟᱨ ᱞᱮᱫᱮᱭᱟ, ᱢᱮᱱᱠᱷᱟᱱ ᱡᱟᱶᱟᱭ᱾ ᱦᱚᱸ᱾ ᱯᱩᱪᱩᱡ ᱦᱚᱪᱚ ᱠᱮᱫᱮ ᱜᱮᱭᱟ᱾ ᱵᱟᱹᱧ ᱜᱚᱡ ᱫᱟᱲᱮᱭᱟᱫᱮᱭᱟ᱾ ᱵᱟᱹᱵᱤᱱ ᱜᱚᱡ ᱫᱟᱲᱮᱭᱟᱫᱮᱭᱟ ᱵᱟ? ᱦᱮᱸ, ᱚᱱᱟ ᱠᱷᱟᱹᱛᱤᱨ ᱱᱚᱜᱼᱚᱭ ᱵᱤᱞᱤ ᱞᱤᱧ ᱵᱷᱟᱡᱟ ᱟᱠᱟᱫᱼᱟ᱾ ᱵᱤᱞᱤ ᱵᱤᱱ ᱵᱷᱟᱡᱟ ᱟᱹᱰᱤ ᱥᱚᱸᱫᱷᱟᱲ ᱥᱚ ᱠᱟᱱᱟ᱾ ᱦᱟ, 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 ᱦᱟ᱾ ᱢᱟᱥᱮ ᱱᱟ ᱡᱤ ᱵᱤᱱ, ᱟᱹᱰᱤ ᱥᱤᱵᱤᱞ ᱥᱚ ᱠᱟᱱᱟ᱾ ᱵᱟᱥᱮ ᱡᱟᱶᱟᱭ? ᱦᱳᱭ, ᱥᱤᱵᱤᱞ ᱥᱚ ᱫᱚ ᱥᱚ ᱠᱟᱱᱟ, ᱢᱮᱱᱠᱷᱟᱱ ᱥᱟᱥᱟᱝ ᱡᱟᱹᱥᱛᱤ ᱠᱟᱜ ᱵᱤᱱ, ᱥᱟᱥᱟᱝ ᱥᱟᱥᱟᱝ ᱜᱮ ᱥᱚ ᱠᱟᱱᱟ᱾ ᱦᱚᱸ, ᱴᱷᱤᱠ ᱜᱮᱭᱟ, ᱮᱱᱛᱮ ᱨᱮᱦᱚᱸ ᱪᱮᱫ ᱫᱚ ᱵᱟᱝ ᱠᱟᱱᱟ, ᱟᱹᱵᱤᱱ ᱡᱚᱠᱷᱚᱱ ᱟᱹᱵᱤᱱ ᱡᱚᱢ ᱠᱷᱟᱹᱛᱤᱨ ᱵᱤᱱ ᱩᱛᱩ ᱟᱠᱟᱜᱼᱟ, ᱛᱚᱵᱮ ᱡᱚᱢ ᱵᱤᱱ ᱱᱟᱦᱟᱜ ᱟᱹᱵᱤᱱ᱾ ᱟᱹᱞᱤᱧ ᱞᱤᱧ ᱡᱚᱢᱟ? ᱦᱳᱭ᱾ ᱟᱹᱵᱤᱱ ᱫᱚ ᱵᱟᱝᱟ? ᱟᱹᱞᱤᱧ ᱫᱚ ᱵᱟᱝᱟ, ᱟᱹᱞᱤᱧ ᱫᱚ ᱵᱟᱹᱞᱤᱧ ᱡᱚᱢᱟ᱾ ᱮᱛᱮᱭᱟ ᱢᱟᱭᱟ, ᱱᱩᱠᱤᱱ ᱫᱚ ᱵᱤᱱᱟᱹ ᱪᱟᱠᱷᱱᱟ ᱛᱮᱦᱚᱸ ᱠᱤᱱ ᱪᱚᱲᱟᱣ ᱫᱟᱲᱮᱭᱟᱜ ᱜᱮᱭᱟ? ᱤᱧ ᱢᱮᱱᱟ ᱚᱱᱟ ᱠᱚᱢᱟ ᱵᱤᱱᱟᱹ ᱪᱟᱠᱷᱱᱟ ᱛᱮᱢᱟ ᱫᱤᱡᱩᱜ ᱞᱮᱠᱟᱧ ᱵᱩᱡᱷᱟᱹᱣ ᱫᱚ᱾ ᱚ, ᱴᱷᱤᱠ ᱜᱮᱭᱟ, ᱤᱧ ᱨᱮᱦᱚᱸ ᱱᱚᱣᱟ ᱪᱟᱠᱷᱱᱟ ᱫᱚᱧ ᱡᱚᱢ ᱠᱟᱜᱼᱟ᱾ ᱮ ᱡᱟᱶᱟᱭ, ᱟᱫᱚ ᱱᱚᱣᱟ ᱪᱟᱠᱷᱱᱟ ᱠᱚᱦᱚᱸ ᱨᱮᱰᱤ ᱨᱮ ᱢᱮᱱᱟᱜᱼᱟ, ᱟᱹᱵᱤᱱ ᱫᱚ ᱵᱟᱹᱵᱤᱱ ᱡᱚᱢᱟ᱾ ᱵᱟᱝᱟ, ᱵᱟᱝᱟ᱾ ᱦᱳᱭ, ᱟᱫᱚ ᱜᱤᱞᱟᱹᱥ ᱠᱚ ᱵᱩᱛᱩᱞ ᱫᱟᱜ ᱠᱚ ᱨᱮᱰᱤ ᱨᱮ ᱢᱮᱱᱟᱜᱼᱟ᱾ ᱚᱱᱟ ᱠᱚᱦᱚᱸ ᱵᱟᱝ ᱪᱚᱲᱟᱜ ᱵᱤᱱ ᱞᱟᱹᱭᱮᱜᱼᱟ᱾ ᱦᱳᱭ, ᱦᱳᱭ, ᱚᱱᱟ ᱫᱚ ᱵᱟᱝ ᱪᱚᱲᱟᱜ, ᱵᱟᱝ ᱪᱚᱲᱟᱜ᱾ ᱦᱚᱸ, ᱦᱚᱸ, ᱴᱷᱤᱠ ᱜᱮᱭᱟ, ᱟᱹᱵᱤᱱᱟᱜ ᱠᱟᱛᱷᱟᱧ ᱫᱚᱦᱚᱭᱮᱜᱼᱟ᱾ ᱦᱚᱸ᱾ ᱱᱚᱣᱟ ᱜᱤᱞᱟᱹᱥ ᱠᱚᱧ ᱢᱤᱫ ᱫᱷᱟᱨᱮ ᱠᱟᱜ ᱠᱟᱱᱟ᱾ ᱦᱚᱸ᱾ ᱤᱱᱟᱹ ᱯᱚᱨᱮ ᱚᱱᱟ ᱵᱩᱛᱩᱞ ᱫᱟᱜ ᱠᱚᱧ ᱢᱤᱫ ᱫᱷᱟᱨᱮ ᱠᱟᱜ ᱠᱟᱱᱟ᱾ ᱦᱚᱸ᱾ ᱟᱫᱚ ᱫᱮ, ᱩᱰᱩᱠ ᱵᱤᱱ, ᱚᱱᱮ ᱟᱨᱟᱜᱟᱜ᱾ ᱚ, ᱟᱨᱟᱜᱟᱜ᱾ ᱟᱫᱚ ᱵᱚ ᱮᱛᱚᱦᱚᱵ ᱩᱛᱟᱹᱨ ᱞᱮᱜᱮ᱾ ᱮᱛᱚᱦᱚᱵ᱾ ᱱᱩᱭ ᱦᱚᱸ ᱥᱚᱲᱟ ᱞᱟᱜᱟᱣᱟᱭ ᱥᱮ ᱪᱮᱫ ᱭᱟ? ᱱᱮ, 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 ᱱᱮ᱾ ᱪᱤᱠᱟᱹᱭ ᱞᱟᱹᱜᱤᱫ ᱵᱤᱱ, ᱪᱤᱠᱟᱹᱭ ᱵᱤᱱ, ᱱᱮ᱾ ᱟᱪᱪᱷᱟ ᱡᱟᱶᱟᱭ, ᱦᱚᱸ᱾ ᱱᱚᱣᱟ ᱱᱚᱢ ᱯᱟᱹᱞᱤᱥ ᱫᱚᱞᱤᱧ ᱪᱤᱠᱟᱹᱭᱟ? ᱮ ᱡᱟᱶᱟᱭ, ᱟᱹᱞᱤᱧ ᱫᱚ ᱱᱚᱢ ᱯᱟᱹᱞᱤᱥ ᱠᱟᱛᱷᱟ ᱫᱚ ᱵᱟᱹᱞᱤᱧ ᱞᱟᱹᱭᱟ᱾ ᱟᱫᱚ ᱪᱮᱫ ᱠᱟᱛᱷᱟ ᱵᱤᱱ ᱞᱟᱹᱭᱟ ᱟᱹᱵᱤᱱ ᱫᱚ? ᱪᱮᱫ ᱠᱟᱛᱷᱟ ᱵᱤᱱ ᱞᱟᱹᱭᱟ ᱵᱟ? ᱦᱳᱭ᱾ ᱮ ᱡᱟᱶᱟᱭ, ᱟᱨᱟᱜᱟᱜ ᱢᱟᱱᱮ ᱫᱚ ᱟᱨᱟᱜ ᱯᱟᱹᱣᱨᱟᱹ ᱵᱤᱱ ᱟᱹᱜᱩ ᱟᱠᱟᱫ ᱫᱚ᱾ ᱚᱱᱟ ᱜᱮᱵᱚᱱ ᱧᱩᱭᱟ, ᱫᱮ ᱩᱰᱩᱠ ᱵᱤᱱ, ᱟᱠᱟ ᱯᱟᱠᱟ ᱪᱟᱵᱟᱭᱮᱱ ᱞᱮ᱾ ᱟᱨᱟᱜ ᱯᱟᱹᱣᱨᱟᱹ? ᱦᱮᱸ᱾ ᱚᱠᱚᱭ ᱞᱟᱹᱭᱟᱫ ᱢᱮᱭᱟ ᱡᱮ ᱟᱨᱟᱜ ᱯᱟᱹᱣᱨᱟᱹ ᱞᱤᱧ ᱟᱹᱜᱩ ᱟᱠᱟᱫ ᱢᱮᱱᱛᱮ? ᱪᱮᱫᱟᱜ ᱵᱟᱝᱟ ᱡᱟᱶᱟᱭ? ᱱᱚᱰᱮ ᱱᱟᱹᱭ ᱦᱚᱯᱚᱱ ᱮᱨᱟᱭ ᱛᱮᱵᱤᱱ ᱨᱚᱯᱚᱲᱮᱱ ᱫᱚ᱾ ᱞᱟᱹᱭᱟᱫ ᱢᱮ ᱫᱚ ᱟᱨᱟᱜᱟᱜ ᱟᱹᱜᱩᱭ ᱢᱮ, ᱟᱨᱟᱜᱟᱜ᱾ ᱮ ᱵᱟ, ᱦᱳᱭ, ᱟᱨᱟᱜᱟᱜ ᱜᱮ ᱞᱟᱹᱭᱟᱫ ᱞᱤᱧᱟ᱾ ᱟᱨ ᱟᱨᱟᱜᱟᱜ ᱜᱮᱞᱤᱧ ᱟᱹᱜᱩ ᱟᱠᱟᱫ᱾ ᱟᱨᱟᱜᱟᱜ ᱵᱤᱱ ᱟᱹᱜᱩ ᱟᱠᱟᱫ? ᱦᱚᱸ᱾ ᱚᱱᱟ ᱛᱮᱜᱮ ᱞᱤᱧ ᱞᱟᱹᱭᱮᱫᱼᱟ ᱡᱟᱶᱟᱭ, ᱫᱮ ᱮᱢᱚᱜ ᱵᱤᱱ, ᱧᱩᱭᱟᱵᱚᱱ᱾ ᱢᱟᱥᱮ, ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱᱟ᱾ ᱩᱱᱤ ᱦᱚᱯᱚᱱ ᱮᱨᱟᱢ ᱫᱚ ᱞᱟᱹᱭᱟᱫ ᱞᱤᱧᱟ ᱡᱮ ᱟᱨᱟᱜ ᱱᱚᱥ ᱯᱟᱹᱞᱤᱥ ᱟᱹᱜᱩᱭ ᱵᱤᱱ᱾